ᱡᱚᱦᱟᱨ ᱜᱮ ᱟᱨ ᱥᱟᱹᱜᱩᱱ ᱫᱟᱨᱟᱢᱮᱫ ᱯᱮᱭᱟᱹᱧ ᱥᱟᱱᱛᱟᱲ ᱤᱱᱴᱟᱨᱱᱮᱥᱱᱟᱞ ᱤᱭᱩᱴᱤᱭᱩᱵ ᱪᱮᱱᱮᱞ ᱛᱮ᱾ ᱟᱨ ᱥᱟᱹᱜᱩᱱ ᱥᱚᱦᱨᱟᱭ ᱡᱚᱛᱚ ᱠᱚᱜᱮ᱾ ᱟᱨ ᱪᱮᱫ ᱞᱮᱠᱟ ᱥᱚᱦᱨᱟᱭ ᱞᱮ ᱢᱟᱱᱟᱣ ᱠᱮᱜᱼᱟ ᱱᱤᱭᱟᱹ ᱫᱷᱟᱣ ᱵᱷᱤᱨᱪᱩᱣᱟᱞᱤ, ᱪᱚᱞᱚ ᱮᱱᱠᱷᱟᱱ ᱵᱚᱱ ᱧᱮᱞ ᱞᱮᱜᱮ᱾ ᱯᱷᱟᱨᱥᱴ ᱴᱟᱭᱤᱢ ᱵᱚᱱ ᱢᱟᱱᱟᱣᱮᱫ ᱱᱟᱦᱟᱜ ᱱᱚᱣᱟ ᱥᱚᱦᱨᱟᱭ as an overseas family, virtual, of course, virtual ᱵᱚᱱ ᱢᱟᱱᱟᱣᱮᱫᱼᱟ, but it is still a great pleasure ᱠᱤ ᱱᱚᱝᱠᱟ ᱢᱤᱫᱴᱟᱝ ᱵᱚᱱ ᱠᱚᱨᱟᱣ ᱫᱟᱲᱮᱭᱟᱜ ᱠᱟᱱᱟ ᱟᱨ ᱧᱮᱯᱮᱞ ᱫᱟᱲᱮᱭᱟᱜ ᱠᱟᱱᱟ ᱵᱚᱱ ᱵᱷᱟᱨᱪᱩᱣᱟᱞ ᱨᱮᱦᱚᱸ᱾ ᱥᱯᱮᱥᱤᱯᱷᱤᱠᱟᱞᱤ ᱞᱮᱴᱠᱟ ᱠᱚ ᱵᱟᱠᱷᱨᱟ ᱟᱹᱞᱤᱧ ᱫᱚ ᱨᱟᱹᱥᱠᱟᱹ ᱢᱮᱱᱟᱜ ᱞᱤᱧᱟ that they are able to, you know, find a community ᱡᱟᱦᱟᱸ ᱨᱮ ᱵᱚᱱ ᱱᱚᱝᱠᱟ ᱵᱚᱱ ᱯᱟᱨᱟᱵᱽ ᱵᱚᱱ ᱢᱟᱱᱟᱣ ᱫᱟᱲᱮᱭᱟᱜ ᱠᱟᱱᱟ, ᱦᱮᱸ ᱥᱮ᱾ ᱡᱮᱢᱚᱱ ᱫᱤᱠᱩᱣᱟᱜ ᱵᱚᱱ ᱧᱮᱞ ᱜᱮᱭᱟ ᱟᱨ ᱟᱵᱚ ᱢᱟᱱᱮ ᱵᱷᱟᱨᱪᱩᱣᱟᱞ ᱦᱚᱸ ᱟᱨ, you know, in person ᱦᱚᱸ ᱟᱹᱰᱤ ᱜᱷᱟᱢᱟᱥᱟᱱ ᱢᱮᱱᱟᱜᱼᱟ ᱥᱮ᱾ ᱟᱵᱚᱣᱟᱜ ᱫᱚ ᱚᱱᱠᱟ ᱥᱯᱮᱥᱤᱯᱷᱤᱠᱟᱞᱤ ᱞᱮᱴᱠᱟ ᱵᱟᱠᱷᱨᱟ, I think I haven't seen in my growing up process ᱠᱤ ᱠᱩᱪ ᱠᱷᱟᱥ ᱢᱮᱱᱟᱜᱼᱟ, ᱦᱮᱸ ᱥᱮ᱾ ᱟᱫᱚ this will be a great experience for them and great experience for us. ᱟᱹᱰᱤ ᱦᱚᱲ ᱱᱚᱝᱠᱟ ᱟᱵᱚ ᱚᱰᱤᱭᱮᱱᱥ ᱨᱮ ᱢᱮᱱᱟᱜ ᱵᱚᱱᱟ ᱡᱟᱦᱟᱸ ᱪᱮᱫ ᱦᱚᱸ ᱵᱚᱱ ᱵᱟᱲᱟᱭᱟ, okay, what it is and why we do it and why they do it and what they do. So intention is to ᱱᱚᱝᱠᱟ ᱡᱟᱣᱨᱟ ᱠᱟᱛᱮ let's learn ourselves first, because when we are trying to say ᱠᱤ ᱞᱮᱴᱠᱟ ᱠᱚ ᱟᱵᱚ ᱠᱟᱞᱪᱟᱨ ᱵᱚᱱ ᱟᱹᱜᱩ ᱠᱚᱣᱟ, ᱪᱮᱫ ᱟᱠᱚᱣᱟ ᱵᱚᱱ ᱥᱮ we want them to develop affinity for Santal, ᱛᱚ ᱮᱱᱠᱷᱟᱱ ᱚᱱᱟ affinity ᱫᱚ ᱦᱟᱱᱟ ᱮᱭᱥᱮ ᱱᱟᱦᱤᱸ ᱟᱭᱮᱜᱟ᱾ ᱟᱫᱚ ᱱᱚᱣᱟ ᱠᱚᱵᱚᱱ ᱠᱚᱨᱟᱣ ᱠᱷᱚᱱ ᱦᱮᱡ ᱤᱫᱤᱜᱼᱟ, ᱦᱮᱸ ᱥᱮ᱾ That means we have to show some interest, we have to learn something before we can teach them or before we can expect them to, you know, get into this. Having said that, I think we'll start. ᱦᱟᱸ, I will invite Dukhi Babu and Pinky to kind of take over. ᱦᱳᱭ, ᱫᱩᱠᱷᱤ ᱵᱟᱵᱩ ᱢᱟ ᱵᱟᱲᱟᱭ ᱜᱮᱭᱟ ᱯᱮ, ᱩᱱᱠᱤᱱ ᱫᱚ, I keep saying, they are most popular kind of couple and family. You know, they are always in the news. So obviously, no much introduction is needed for him and their family. So let's welcome them. And Dukhi Babu, Pinky, you can please. ᱟᱭᱢᱟ ᱫᱮᱣᱟᱱ ᱫᱟ, ᱥᱟᱨᱦᱟᱣ ᱜᱮ᱾ ᱟᱨ ᱟᱹᱰᱤ ᱥᱟᱨᱦᱟᱣ, ᱟᱹᱰᱤ ᱥᱟᱨᱦᱟᱣ ᱫᱮᱣᱟᱱ ᱫᱟ᱾ ᱟᱨ ᱛᱮᱦᱮᱧ ᱡᱟᱦᱟᱸ ᱟᱹᱞᱤᱧ ᱫᱟᱣ ᱞᱤᱧ ᱧᱟᱢ ᱟᱠᱟᱫ ᱱᱚᱣᱟ ᱯᱨᱳᱜᱨᱟᱢ ᱠᱚ ᱞᱟᱹᱭ ᱥᱚᱫᱚᱨ ᱵᱟᱠᱷᱨᱟ ᱟᱨ ᱦᱟᱱᱛᱮ ᱞᱟᱦᱟ ᱥᱮᱫ ᱤᱫᱤ ᱵᱟᱠᱷᱨᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ ᱡᱚᱛᱚ ᱠᱚᱜᱮ᱾ ᱟᱨ ᱡᱚᱛᱚ ᱠᱚᱜᱮ ᱢᱤᱫ ᱫᱚᱦᱲᱟ ᱛᱮ ᱥᱟᱹᱜᱩᱱ ᱫᱟᱨᱟᱢ, ᱥᱟᱹᱜᱩᱱ ᱥᱚᱦᱨᱟᱭ ᱵᱟᱠᱷᱨᱟ᱾ ᱱᱚᱣᱟ ᱮᱦᱚᱵ ᱢᱟᱲᱟᱝ ᱨᱮ ᱡᱮᱢᱚᱱ ᱵᱟᱲᱟᱭ ᱜᱮᱭᱟᱵᱚᱱ, ᱯᱨᱚᱯᱷᱮᱥᱚᱨ ᱫᱤᱜᱚᱢᱵᱚᱨ ᱥᱟᱨ ᱛᱤᱠᱤᱱ ᱱᱟᱦᱟᱜ ᱱᱤᱛᱚᱜ ᱟᱵᱚ ᱛᱟᱞᱟᱨᱮ ᱵᱟᱹᱱᱩᱜ ᱠᱤᱱᱟ ᱱᱟᱦᱟᱜ᱾ ᱟᱨ ᱟᱹᱰᱤ ᱢᱟᱱᱚᱛᱟᱱ ᱟᱨ ᱥᱟᱨᱦᱟᱣᱤᱡ ᱦᱚᱲ ᱠᱤᱱ ᱛᱟᱦᱮᱸ ᱞᱮᱱᱟ, ᱢᱮᱱᱟᱜ, ᱢᱟᱱᱮ ᱟᱵᱚ ᱛᱟᱞᱟ ᱨᱮᱢᱟ ᱢᱮᱱᱟᱜ ᱠᱤᱱ ᱜᱮᱭᱟ ᱢᱚᱱᱮ ᱩᱭᱦᱟᱹᱨ ᱨᱮ᱾ ᱟᱫᱚ ᱩᱱᱠᱤᱱ ᱧᱩᱛᱩᱢ, ᱩᱱᱠᱤᱱ ᱩᱭᱦᱟᱹᱨ ᱛᱮ, ᱩᱱᱠᱤᱱᱟᱜ ᱠᱟᱹᱢᱤ ᱞᱟᱦᱟ ᱰᱟᱦᱟᱨ ᱤᱫᱤ ᱛᱮ ᱠᱟᱹᱴᱤᱡ 2 ᱢᱤᱱᱤᱴ ᱢᱚᱱ ᱵᱚᱱ ᱫᱚᱦᱚ ᱞᱮᱠᱷᱟᱱ ᱵᱚᱱ ᱪᱮᱫ ᱞᱮᱠᱟ, ᱚᱱᱟ ᱜᱟᱱᱚᱜ ᱞᱮᱠᱟ? ᱡᱟᱦᱟᱸᱭ ᱠᱚ ᱱᱟᱜ ᱵᱟᱝᱵᱚᱱ ᱵᱟᱰᱟᱭ ᱟᱠᱟᱫ ᱯᱨᱚᱯᱷᱮᱥᱚᱨ ᱫᱤᱜᱚᱢᱵᱚᱨ ᱦᱟᱸᱥᱫᱟ ᱛᱤᱠᱤᱱ, ᱩᱱᱠᱤᱱ ᱫᱚ ᱱᱟᱦᱟᱜ ᱯᱚᱫᱽᱢᱚᱥᱨᱤ ᱮᱣᱟᱨᱰ ᱨᱮᱠᱤᱱ ᱛᱟᱦᱮᱸ ᱠᱟᱱᱟ᱾ ᱟᱨ ᱟᱵᱚ ᱥᱟᱱᱛᱟᱲ ᱥᱚᱢᱟᱡᱽ ᱞᱟᱦᱟᱜ ᱞᱟᱹᱜᱤᱫ ᱛᱮ ᱟᱹᱰᱤ ᱜᱟᱱ ᱢᱟᱱᱮ ᱱᱟᱯᱟᱭ ᱠᱤᱱ ᱠᱟᱹᱢᱤ ᱟᱠᱟᱫᱼᱟ᱾ ᱟᱨ ᱜᱚᱴᱟ ᱜᱮ ᱩᱱᱠᱤᱱ ᱫᱚᱠᱤᱱ ᱵᱟᱰᱟᱭ ᱟᱠᱟᱫ, ᱜᱚᱴᱟ ᱜᱮᱠᱚ ᱵᱟᱰᱟᱭ ᱟᱠᱟᱫ ᱠᱤᱱᱟ᱾ ᱟᱨ ᱩᱱᱟᱹᱜ ᱢᱟᱨᱟᱝ ᱠᱟᱹᱢᱤ ᱟᱠᱟᱫ ᱠᱤᱱ ᱟᱵᱚ ᱥᱚᱢᱟᱡᱽ ᱞᱟᱹᱜᱤᱫ ᱛᱮ, ᱟᱨ ᱩᱱᱠᱤᱱ ᱠᱤᱱ ᱵᱚᱸᱜᱟ ᱛᱟᱞᱟ ᱟᱠᱟᱱᱟ᱾ ᱟᱫᱚ ᱩᱱᱠᱤᱱ ᱨᱮᱥᱯᱮᱠᱴ ᱟᱨ ᱜᱩᱱᱢᱟᱱ ᱞᱟᱹᱜᱤᱫ ᱛᱮ 2 ᱢᱤᱱᱤᱴ ᱨᱮᱱᱟᱜ ᱱᱤᱛᱚᱜ ᱢᱚᱱ ᱵᱨᱚᱛ ᱵᱚᱱ ᱤᱭᱟᱹᱭᱟ, ᱡᱟᱦᱟᱸ ᱵᱟᱠᱚ ᱢᱮᱱᱟ ᱩᱭᱦᱟᱹᱨ, ᱤᱱᱟᱹ ᱯᱚᱨᱮ ᱢᱟᱲᱟᱝ ᱥᱮᱫᱟᱜ ᱠᱟᱹᱢᱤ ᱦᱚᱨᱟ ᱵᱚᱱ ᱪᱟᱵᱟ᱾ ᱪᱚᱞᱚ ᱢᱟ ᱛᱚᱵᱮ ᱥᱴᱟᱨᱴ ᱮᱫ ᱛᱟᱵᱚᱱᱟ, ᱛᱤᱸᱜᱩ ᱧᱚᱜᱚᱜ ᱟᱵᱚᱱ ᱡᱚᱛᱚ ᱦᱚᱲ᱾ ᱱᱚᱣᱟ ᱫᱚ ᱩᱱᱠᱤᱱᱟᱜ ᱢᱟᱹᱱ ᱫᱚᱦᱚ ᱦᱤᱥᱟᱹᱵ, ᱢᱟᱹᱱ ᱦᱤᱥᱟᱹᱵ ᱛᱮ ᱟᱵᱚ ᱥᱚᱢᱟᱡᱽ ᱛᱟᱞᱟ ᱨᱮᱠᱤᱱ ᱛᱟᱦᱮᱸ ᱠᱟᱱᱟ, ᱩᱱᱠᱤᱱᱟᱜ ᱢᱟᱹᱱ ᱦᱤᱥᱟᱹᱵ ᱛᱮ ᱩᱱᱠᱤᱱ ᱵᱚᱱ ᱩᱭᱦᱟᱹᱨ ᱠᱮᱫ ᱠᱤᱱᱟ ᱟᱨ ᱱᱮᱦᱚᱨ ᱠᱮᱜᱼᱟ ᱵᱚᱱ ᱡᱮ ᱡᱟᱦᱟᱸ ᱨᱮᱜᱮ ᱱᱤᱛᱚᱜ ᱢᱮᱱᱟᱜ ᱠᱤᱱᱟ ᱦᱟᱱᱟ ᱯᱩᱨᱤ ᱨᱮ ᱡᱮᱢᱚᱱ ᱥᱩᱠ ᱛᱮᱠᱤᱱ ᱛᱟᱦᱮᱱ ᱢᱟ᱾ ᱱᱟᱥᱮᱱᱟᱜ ᱤᱧ ᱢᱤᱫ ᱵᱟᱨ ᱠᱟᱛᱷᱟᱧ ᱨᱚᱲ ᱥᱟᱱᱟᱭᱮᱫᱤᱧᱟ᱾ ᱤᱧ ᱦᱚᱸ ᱯᱨᱚᱯᱷᱮᱥᱚᱨ ᱦᱟᱸᱥᱫᱟ ᱥᱟᱦᱮᱵ ᱫᱚ ᱟᱹᱰᱤ ᱫᱤᱱ ᱠᱷᱚᱱ ᱤᱧ ᱵᱟᱰᱟᱭ ᱟᱠᱟᱫ ᱛᱟᱦᱮᱸᱜᱼᱟ᱾ ᱟᱨ ᱯᱟᱹᱦᱤᱞ ᱫᱚᱢ ᱫᱚ ᱨᱟᱭᱢᱟᱹᱛᱤ ᱨᱮᱱ ᱛᱟᱞᱟ ᱵᱟᱵᱟ ᱢᱮᱜᱷᱨᱟᱭ ᱴᱩᱰᱩ ᱤᱫᱤ ᱞᱤᱫᱤᱧᱟ ᱩᱱᱤ ᱥᱟᱶᱛᱮ ᱧᱟᱯᱟᱢ, ᱯᱨᱤᱱᱥᱤᱯᱟᱞ ᱮ ᱛᱟᱦᱮᱸ ᱠᱟᱱᱟ᱾ ᱟᱫᱚ ᱩᱱ ᱠᱷᱚᱡ ᱜᱮ ᱟᱹᱞᱤᱧ ᱫᱚ ᱟᱹᱰᱤ ᱡᱚᱲᱟᱣ ᱛᱟᱦᱮᱸ ᱠᱟᱱ ᱛᱟᱞᱮ, ᱜᱨᱮᱴ ᱯᱷᱨᱮᱱᱰ ᱮᱱᱰ ᱮᱰᱢᱟᱭᱟᱨᱟᱨ᱾ ᱟᱨ ᱩᱱ ᱠᱷᱚᱡ ᱜᱮ ᱡᱟᱦᱟᱸ ᱵᱚᱪᱷᱚᱨᱤᱧ ᱪᱟᱞᱟᱜ ᱠᱟᱱ ᱛᱟᱦᱮᱸᱜᱼᱟ, ᱤᱱᱰᱤᱭᱟ ᱨᱮ ᱞᱤᱧ ᱧᱟᱯᱟᱢ ᱠᱟᱱ ᱛᱟᱦᱮᱸᱜᱼᱟ᱾ ᱟᱱᱯᱷᱚᱨᱪᱩᱱᱮᱴᱞᱤ ᱱᱤᱭᱟᱹ ᱪᱷᱚᱴ ᱩᱱᱟᱹᱜ ᱫᱤᱱ ᱛᱟᱦᱮᱸ ᱠᱟᱛᱮ ᱦᱚᱸ ᱵᱟᱹᱞᱤᱧ ᱧᱟᱯᱟᱢ ᱫᱟᱲᱮᱭᱟᱫᱟ because of corona lockdown. ᱟᱫᱚ ᱟᱞᱮ ᱦᱚᱸ ᱟᱹᱰᱤ ᱞᱤᱧ ᱫᱤᱥᱟᱹᱭᱮᱫᱮ ᱜᱮᱭᱟ, and we miss him greatly. ᱟᱨ ᱯᱩᱨᱟᱹ ᱥᱚᱢᱟᱡᱽ ᱞᱟᱹᱜᱤᱫ ᱟᱹᱰᱤ ᱰᱷᱮᱨ ᱮ ᱠᱟᱹᱢᱤ ᱟᱠᱟᱫ ᱛᱟᱵᱚᱱ ᱛᱟᱦᱮᱸᱜᱼᱟ᱾ ᱟᱫᱚ ᱱᱚᱝᱠᱟ ᱜᱮ ᱠᱚᱢ ᱥᱮ ᱠᱚᱢ ᱵᱚᱱ ᱫᱤᱥᱟᱹ ᱤᱫᱤᱭᱮ ᱛᱟᱭᱚᱢ ᱫᱟᱨᱟ ᱦᱚᱸ᱾ ᱟᱫᱚ ᱢᱟ ᱠᱚᱢ ᱥᱮ ᱠᱚᱢ ᱢᱟᱨᱟᱝ ᱵᱩᱨᱩ ᱴᱷᱮᱱ ᱵᱚᱱ ᱱᱮᱦᱚᱨᱚᱜ ᱠᱟᱱᱟ ᱡᱮ ᱦᱟᱱᱟ ᱯᱩᱨᱤ ᱨᱮᱦᱚᱸ ᱩᱱᱤ ᱫᱚ ᱥᱩᱠ ᱥᱟᱱᱛᱤ ᱛᱮ ᱛᱟᱦᱮᱱ᱾ ᱟᱹᱰᱤ ᱥᱟᱨᱦᱟᱣ ᱜᱩᱱᱤ ᱦᱚᱯᱚᱱ ᱵᱟ, ᱟᱹᱰᱤ ᱥᱟᱨᱦᱟᱣ ᱜᱩᱱᱤ ᱦᱚᱯᱚᱱ ᱵᱟ, ᱩᱱᱤᱭᱟᱜ ᱠᱟᱛᱷᱟ, ᱩᱱᱤᱭᱟᱜ ᱵᱟᱨᱮᱛᱮ ᱠᱤᱪᱷᱩ ᱜᱟᱱ ᱢᱤᱫ ᱵᱟᱨ ᱯᱚᱫ ᱵᱤᱱ ᱞᱟᱹᱭ ᱠᱮᱜᱼᱟ, ᱟᱹᱰᱤ ᱥᱟᱨᱦᱟᱣ ᱚᱱᱟ ᱞᱟᱹᱜᱤᱫ ᱛᱮ᱾ ᱟᱫᱚ ᱵᱟᱹᱭ ᱵᱟᱹᱭ ᱛᱮ ᱢᱟᱲᱟᱝ ᱥᱮᱫ ᱠᱟᱹᱢᱤ ᱦᱚᱨᱟ ᱵᱚᱱ ᱞᱟᱦᱟ ᱤᱫᱤᱭᱟ᱾ ᱛᱚ ᱡᱮᱢᱚᱱ ᱫᱮᱵᱮᱱ ᱛᱮᱧᱟᱝ ᱛᱟᱹᱠᱤᱱ ᱠᱤᱱ ᱞᱟᱹᱭ ᱠᱮᱜᱼᱟ, ᱱᱟᱣᱟ ᱦᱚᱲ ᱠᱚ ᱢᱤᱫ ᱵᱟᱨ ᱠᱷᱟᱴᱚ ᱢᱟᱪᱷᱟᱛᱮ ᱠᱟᱹᱡ ᱟᱠᱚᱣᱟᱜ ᱩᱯᱨᱩᱢ ᱠᱚ ᱞᱟᱹᱭ ᱜᱚᱫ ᱢᱟ᱾ ᱟᱨ ᱢᱟᱲᱟᱝ ᱫᱚᱧ ᱱᱮᱦᱚᱨ ᱠᱤᱱᱟ ᱨᱟᱡᱽᱱᱟᱨᱟᱭᱚᱱ ᱢᱟᱨᱟᱱᱰᱤ ᱛᱟᱹᱠᱤᱱ, ᱤᱱᱰᱤᱭᱟ ᱵᱮᱝᱜᱟᱞᱳᱨ ᱠᱷᱚᱱᱟᱜ᱾ ᱥᱟᱱᱟᱢ ᱠᱚᱜᱮ ᱡᱚᱦᱟᱨ᱾ ᱟᱹᱞᱤᱧ ᱫᱚ ᱨᱟᱡᱽᱱᱟᱨᱟᱭᱚᱱ ᱢᱟᱨᱟᱱᱰᱤ᱾ ᱱᱚᱰᱮ ᱵᱮᱝᱜᱟᱞᱳᱨ ᱨᱮ ᱛᱟᱦᱮᱱ ᱠᱟᱱᱟᱞᱮ᱾ ᱟᱨ ᱱᱚᱣᱟ ᱜᱨᱩᱯ ᱥᱟᱶᱛᱮ ᱢᱮᱥᱟ ᱫᱚ ᱱᱚᱣᱟ ᱞᱟᱹᱜᱤᱫ ᱛᱮ ᱠᱤ ᱱᱩᱠᱩ ᱜᱤᱫᱽᱨᱟᱹ ᱠᱚ ᱚᱞᱪᱤᱠᱤ ᱪᱮᱫ ᱮᱫ ᱠᱚ, ᱚᱱᱟᱨᱮ ᱟᱞᱮᱭᱤᱡ ᱵᱟᱹᱵᱩ ᱦᱚᱸ ᱢᱮᱥᱟ ᱟᱠᱟᱱᱟᱭ᱾ ᱟᱫᱚ ᱚᱸᱰᱮ ᱠᱷᱚᱱ ᱜᱮ ᱢᱮᱥᱟ ᱢᱮᱥᱟ ᱛᱮᱜᱮ ᱛᱮᱦᱮᱧ ᱯᱨᱳᱜᱨᱟᱢ ᱨᱮ ᱮᱴᱮᱱᱰ ᱦᱩᱭ ᱠᱟᱱᱟ᱾ ᱟᱨ ᱫᱤᱥᱚᱢ ᱫᱚ ᱟᱞᱮ ᱫᱚ ᱦᱟᱸᱜ ᱢᱚᱭᱩᱨᱵᱷᱚᱸᱡᱽ ᱨᱮ ᱢᱳᱨᱰᱟ ᱵᱞᱚᱠ ᱠᱷᱩᱱᱴᱟᱯᱟᱲᱟ ᱟᱹᱛᱩ ᱧᱩᱛᱩᱢ᱾ ᱟᱨ ᱛᱟᱦᱮᱸ ᱫᱚ ᱱᱚᱰᱮ ᱵᱮᱝᱜᱟᱞᱳᱨ ᱨᱮ ᱚᱞᱢᱳᱥᱴ 20 ᱵᱚᱪᱷᱚᱨ ᱜᱟᱱ ᱦᱩᱭᱱᱟ᱾ ᱠᱟᱹᱢᱤ ᱫᱚ ᱱᱤᱛ ᱢᱤᱫᱴᱮᱱ ᱥᱴᱟᱨᱴᱟᱯ ᱠᱳᱢᱯᱟᱱᱤ ᱨᱮ ᱠᱟᱹᱢᱤ ᱤᱧ᱾ ᱟᱨ ᱱᱩᱠᱤᱱ ᱫᱚ ᱦᱟᱸᱜ ᱢᱤᱥᱮᱥ ᱟᱨ ᱱᱩᱭ ᱫᱚ ᱵᱟᱹᱵᱩ ᱠᱚ ᱛᱟᱦᱮᱸ, ᱟᱠᱚᱣᱟᱜ ᱯᱚᱨᱤᱪᱚᱭ ᱮᱢᱟ᱾ ᱡᱚᱦᱟᱨ ᱜᱮ, ᱤᱧ ᱫᱚ ᱟᱥᱟᱯᱩᱨᱱᱟ ᱢᱟᱱᱰᱤ, ᱱᱚᱰᱮ CSR ᱨᱮ ᱠᱟᱹᱢᱤ, ᱟᱨ ᱵᱟᱵᱟ ᱢᱟ ᱛᱟᱠᱚᱣᱟᱜ ᱚᱲᱟᱜ ᱫᱚ ᱡᱷᱟᱲᱜᱨᱟᱢ, ᱳᱭᱮᱥᱴ ᱵᱮᱝᱜᱚᱞ᱾ ᱡᱚᱦᱟᱨ, ᱤᱧ ᱫᱚ ᱥᱟᱱᱟᱛ ᱢᱟᱱᱰᱤ᱾ ᱡᱚᱦᱟᱨ, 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 ᱥᱟᱱᱟᱛ᱾ ᱡᱚᱦᱟᱨ᱾ ᱥᱟᱹᱜᱩᱱ ᱫᱟᱨᱟᱢ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱟᱨ ᱱᱤᱛᱚᱜ ᱫᱚ ᱪᱟᱸᱫᱚ ᱦᱟᱹᱥᱩᱨ ᱯᱟᱥᱴᱟ ᱢᱤᱫ ᱫᱷᱟᱣ ᱵᱚᱱ ᱪᱟᱞᱟᱜᱼᱟ᱾ ᱪᱟᱸᱫᱚ ᱦᱟᱹᱥᱩᱨ ᱯᱟᱥᱴᱟ ᱥᱮᱱ ᱠᱷᱚᱱ ᱥᱟᱵᱤᱛᱟ, ᱢᱟᱱᱚᱛᱟᱱᱤ ᱥᱟᱵᱤᱛᱟ ᱛᱤᱠᱤᱱ ᱱᱮᱦᱚᱨ ᱠᱤᱱᱟᱞᱤᱧ ᱠᱷᱟᱴᱚ ᱢᱟᱪᱷᱟᱛᱮ ᱟᱹᱠᱤᱱᱟᱜ ᱩᱯᱨᱩᱢ ᱠᱤᱱ ᱮᱢᱟ᱾ ᱡᱚᱛᱚ ᱠᱚᱜᱮ ᱡᱚᱦᱟᱨ ᱜᱮ, ᱥᱟᱹᱜᱩᱱ ᱥᱚᱦᱨᱟᱭ᱾ ᱤᱧ ᱫᱚ ᱥᱟᱵᱤᱛᱟ ᱦᱟᱸᱥᱫᱟ ᱯᱷᱨᱚᱢ ᱠᱮᱞᱜᱟᱨᱤ ᱠᱷᱚᱡ᱾ ᱟᱨ ᱤᱧᱟᱹᱜ ᱵᱟᱵᱟ ᱚᱲᱟᱜ ᱫᱚ ᱥᱟᱦᱮᱵᱜᱚᱸᱡᱽ, ᱡᱷᱟᱲᱠᱷᱚᱸᱰ᱾ ᱟᱨ ᱤᱧᱟᱹᱜ ᱡᱟᱶᱟᱭ ᱚᱲᱟᱜ ᱫᱚ ᱴᱟᱴᱟ ᱥᱟᱦᱮᱵᱜᱚᱸᱡᱽ, ᱴᱟᱴᱟ, ᱡᱷᱟᱲᱠᱷᱚᱸᱰ, ᱥᱚᱨᱤ᱾ ᱟᱨ ᱤᱧᱟᱹᱜ ᱡᱟᱶᱟᱭ ᱧᱩᱛᱩᱢ ᱫᱚ ᱢᱩᱠᱮᱥ ᱦᱟᱸᱥᱫᱟ᱾ ᱟᱨ ᱵᱤᱴᱤ ᱫᱚ ᱤᱱᱟᱭᱟ ᱦᱟᱸᱥᱫᱟ, ᱱᱤᱛᱚᱜ ᱫᱚ ᱡᱟᱹᱯᱤᱫ ᱨᱮᱜᱮ ᱢᱮᱱᱟᱭᱟ ᱩᱱᱤ ᱫᱚ᱾ ᱟᱹᱰᱤ ᱟᱹᱰᱤ ᱥᱟᱨᱦᱟᱣ᱾ ᱟᱫᱚ ᱟᱵᱚ ᱢᱟ ᱱᱟᱦᱟᱜ ᱪᱟᱸᱫᱚ ᱨᱟᱠᱟᱵ ᱯᱟᱥᱴᱟ ᱥᱮᱱ ᱠᱷᱚᱱ ᱪᱟᱸᱫᱚ ᱦᱟᱹᱥᱩᱨ ᱵᱚᱱ ᱥᱮᱴᱮᱨ ᱮᱱᱟ᱾ ᱟᱫᱚ ᱱᱤᱛᱚᱜ ᱫᱚ ᱛᱟᱞᱟ ᱥᱮᱫ ᱵᱚᱱ ᱪᱟᱞᱟᱜᱼᱟ᱾ ᱟᱫᱚ ᱛᱟᱞᱟ ᱢᱟᱞᱟ ᱨᱮ ᱡᱟᱦᱟᱸᱭ ᱠᱚ ᱢᱮᱱᱟᱜ ᱠᱚᱣᱟ, ᱡᱟᱦᱟᱸᱭ ᱱᱟᱣᱟ ᱜᱮᱠᱚ ᱥᱮᱞᱮᱫ ᱟᱠᱟᱱᱟ ᱟᱵᱚᱣᱟᱜ ᱢᱤᱫᱩᱱ ᱨᱮ, ᱩᱱᱠᱤᱱ ᱠᱟᱹᱡ ᱤᱧ ᱱᱮᱦᱚᱨ ᱠᱤᱱᱟ, ᱥᱚᱢᱟᱭ ᱵᱟᱹᱵᱩ ᱛᱤᱠᱤᱱ ᱢᱤᱫ ᱵᱟᱨ ᱠᱟᱛᱷᱟ ᱠᱤᱱ ᱞᱟᱹᱭ ᱢᱟ ᱩᱯᱨᱩᱢ ᱞᱟᱹᱜᱤᱫ ᱟᱨ ᱠᱷᱟᱴᱚ ᱢᱟᱪᱷᱟᱛᱮ᱾ ᱡᱚᱦᱟᱨ ᱜᱮ᱾ ᱡᱚᱦᱟᱨ, ᱡᱚᱦᱟᱨ᱾ ᱡᱚᱦᱟᱨ ᱜᱮ ᱥᱟᱱᱟᱢ ᱠᱚ᱾ ᱡᱚᱦᱟᱨ᱾ ᱦᱮᱸ, ᱤᱧ ᱫᱚ ᱥᱚᱢᱟᱡᱽ ᱥᱤᱝ ᱦᱟᱸᱥᱫᱟ, ᱫᱚᱦᱟ ᱠᱷᱚᱱ᱾ ᱟᱨ ᱟᱹᱛᱩ ᱫᱚ ᱦᱩᱭᱩᱜ ᱠᱟᱱᱟ ᱵᱚᱰᱤᱠᱟᱱᱯᱩᱨ, ᱪᱟᱹᱠᱩᱞᱤᱭᱟᱹ, ᱡᱷᱟᱲᱠᱷᱚᱸᱰ᱾ ᱟᱨ ᱱᱚᱣᱟ ᱱᱚᱰᱮ ᱠᱟᱛᱟᱨ ᱮᱭᱟᱨᱣᱮ ᱨᱮᱞᱤᱧ ᱠᱟᱹᱢᱤᱭᱟ᱾ ᱟᱨ ᱱᱩᱭ ᱫᱚ ᱟᱹᱞᱤᱧ ᱢᱤᱥᱮᱥ ᱯᱷᱩᱞᱢᱚᱱᱤ ᱦᱟᱸᱥᱫᱟ᱾ ᱡᱚᱦᱟᱨ᱾ ᱟᱨ ᱱᱩᱭ ᱫᱚ ᱵᱤᱴᱤ ᱛᱤᱧ, ᱵᱤᱴᱤ᱾ ᱟᱨ ᱵᱮᱴᱟ ᱫᱚ ᱡᱟᱹᱯᱤᱫ ᱮᱫᱟ᱾ ᱦᱮᱸ, ᱟᱢ ᱞᱟᱹᱭ ᱢᱮ᱾ ᱡᱚᱦᱟᱨ ᱜᱮ᱾ ᱟᱹᱞᱤᱧ ᱫᱚ ᱯᱷᱩᱞᱢᱟᱱᱤ ᱵᱟᱥᱠᱮ ᱦᱟᱸᱥᱫᱟ᱾ ᱟᱹᱛᱩ ᱫᱚ ᱠᱚᱫᱢᱟ, ᱵᱞᱚᱠ ᱫᱚ ᱯᱟᱲᱟᱜ ᱠᱟᱱᱟ ᱵᱟᱦᱨᱟᱜᱚᱲᱟ, ᱡᱷᱟᱲᱠᱷᱚᱸᱰ ᱜᱮ᱾ ᱟᱨ ᱫᱚᱦᱟ ᱨᱮᱜᱮ ᱛᱟᱦᱮᱱ ᱦᱩᱭᱩᱜ ᱠᱟᱱᱟ ᱦᱟᱸᱜ, 2016 ᱠᱷᱚᱱ᱾ हो गया? 13 ᱠᱷᱚᱱ? नहीं, मैं 16 से रह रही हूँ ना। ᱴᱷᱤᱠ ᱜᱮᱭᱟ, ᱴᱷᱤᱠ ᱜᱮᱭᱟ᱾ ᱟᱹᱰᱤ ᱥᱟᱨᱦᱟᱣ᱾ ᱴᱷᱤᱠ ᱜᱮᱭᱟ, ᱡᱚᱦᱟᱨ ᱜᱮ᱾ ᱟᱹᱰᱤ ᱟᱹᱰᱤ ᱥᱟᱨᱦᱟᱣ᱾ ᱡᱚᱦᱟᱨ ᱜᱮ, ᱡᱚᱦᱟᱨ ᱜᱮ᱾ ᱟᱹᱰᱤ ᱟᱹᱰᱤ ᱥᱟᱹᱜᱩᱱ ᱫᱟᱨᱟᱢ ᱱᱚᱣᱟ ᱢᱤᱴᱤᱝ ᱨᱮ ᱟᱨ ᱱᱚᱣᱟ ᱜᱨᱩᱯ ᱨᱮ᱾ ᱥᱟᱨᱦᱟᱣ᱾ ᱱᱤᱛᱚᱜ ᱫᱚ ᱨᱟᱡᱽᱢᱟᱞ ᱫᱟ ᱛᱟᱹᱠᱤᱱ ᱠᱟᱹᱡ ᱞᱤᱧ ᱱᱮᱦᱚᱨ ᱠᱤᱱᱟ᱾ ᱟᱨ ᱟᱹᱰᱤ ᱫᱤᱱ ᱯᱚᱨᱮ ᱡᱚᱭᱮᱱ ᱟᱠᱟᱫ ᱠᱤᱱ, ᱢᱟᱲᱟᱝ ᱦᱚᱸᱠᱤᱱ ᱡᱚᱭᱮᱱ ᱟᱠᱟᱫ ᱜᱮᱭᱟ᱾ ᱟᱫᱚ ᱱᱟᱣᱟ ᱦᱚᱲ ᱵᱟᱠᱷᱨᱟ᱾ ᱱᱟᱣᱟ ᱦᱚᱲ ᱵᱟᱠᱷᱨᱟ᱾ ᱦᱳᱭ, ᱠᱷᱟᱴᱚ ᱢᱟᱪᱷᱟ ᱛᱮᱠᱤᱱ ᱞᱟᱹᱭ ᱠᱮᱫᱟ᱾ ᱨᱟᱡᱽᱢᱟᱞ, ᱟᱞᱮ ᱫᱚ ᱦᱮᱢᱵᱨᱚᱢ ᱠᱟᱱᱟᱞᱮ, ᱨᱟᱡᱽᱢᱟᱞ ᱦᱮᱢᱵᱨᱚᱢ, ᱟᱫᱚ ᱢᱟᱹᱡᱷᱤ ᱜᱮᱞᱤᱧ ᱚᱞᱟ᱾ ᱟᱹᱛᱩ ᱫᱚ ᱩᱫᱽᱜᱷᱩᱴᱩ, ᱡᱟᱦᱟᱸ ᱡᱷᱚᱨᱟᱰᱤ ᱥᱩᱨ ᱠᱷᱚᱱ ᱡᱟᱦᱟᱸ ᱵᱚᱱ ᱢᱮᱛᱟᱜ ᱠᱟᱱᱟ ᱵᱚᱦᱚᱲᱫᱟ ᱥᱩᱨ᱾ ᱟᱨ ᱱᱤᱛᱚᱜ ᱫᱚᱞᱤᱧ ᱠᱟᱹᱢᱤ ᱠᱟᱱᱟ ᱠᱟᱛᱟᱨ ᱨᱮ᱾ ᱟᱨ ᱠᱳᱢᱯᱟᱱᱤ ᱫᱚ ᱱᱟᱦᱟᱜ ᱛᱟᱞᱮ ᱵᱚᱫᱚᱞ ᱮᱱᱟ ᱱᱤᱛᱚᱜ᱾ ᱟᱞᱮ ᱠᱚᱱᱴᱨᱟᱠᱴ ᱵᱚᱫᱚᱞ ᱮᱱᱟ, ᱟᱫᱚ ᱱᱤᱛᱚᱜ ᱵᱮᱠᱟᱨ ᱦᱤᱞᱥ ᱨᱮ ᱢᱮᱱᱟᱜ ᱞᱤᱧᱟ᱾ ᱮᱠᱪᱩᱭᱮᱞᱤ ᱱᱤᱭᱩ ᱚᱯᱤᱱᱤᱭᱚᱱ ᱨᱮ ᱢᱮᱱᱟᱜ ᱞᱤᱧᱟ, ᱱᱤᱭᱩ ᱚᱯᱤᱱᱤᱭᱚᱱ ᱤᱱᱴᱟᱨᱱᱮᱥᱱᱟᱞ᱾ ᱟᱫᱚ ᱠᱟᱛᱟᱨ ᱜᱮᱥ ᱞᱤᱧ ᱧᱮᱞᱮᱜᱼᱟ᱾ ᱟᱨ ᱤᱱᱟᱹᱜ ᱜᱮ ᱱᱟᱦᱟᱜ᱾ ᱟᱨ ᱯᱷᱮᱢᱤᱞᱤ ᱥᱟᱞᱟᱜ ᱢᱮᱱᱟᱜ ᱞᱤᱧᱟ ᱱᱚᱰᱮ ᱫᱚ᱾ ᱱᱤᱛᱚᱜ 10th board exam ᱪᱟᱹᱞᱩ ᱟᱠᱟᱱᱟ ᱛᱚ, ᱟᱫᱚ ᱚᱱᱟ ᱟᱫᱚ ᱥᱤᱨᱤᱭᱟᱥ ᱫᱷᱟᱨᱟ ᱜᱮ ᱯᱟᱲᱦᱟᱜ ᱠᱟᱱᱟᱭ᱾ ᱟᱨ 2 ᱢᱟᱹᱦᱱᱟᱹ ᱯᱚᱨᱮ ᱢᱮᱱᱟᱜᱼᱟ ᱮᱠᱡᱟᱢ᱾ ᱟᱫᱚ ᱵᱟᱹᱦᱩ ᱛᱟᱹᱠᱤᱱ ᱟᱫᱚ ᱟᱨ ᱵᱮᱴᱟ ᱛᱟᱹᱠᱤᱱ ᱫᱚ ᱮᱴᱟᱜ ᱨᱩᱢ ᱨᱮ ᱯᱟᱲᱦᱟᱜ ᱠᱟᱱᱟ ᱠᱤᱱ᱾ ᱟᱹᱰᱤ ᱟᱹᱰᱤ ᱥᱟᱨᱦᱟᱣ ᱨᱟᱡᱽᱢᱟᱞ ᱫᱟ, ᱟᱹᱰᱤ᱾ ᱟᱨ ᱱᱤᱛᱚᱜ ᱫᱚᱧ ᱱᱮᱦᱚᱨ ᱠᱟᱱᱟ ᱤᱱᱰᱤᱭᱟ ᱵᱷᱩᱵᱽᱱᱮᱥᱚᱨ ᱥᱮ, ᱵᱷᱩᱵᱽᱱᱮᱥᱚᱨ ᱠᱷᱚᱱᱟᱜ ᱯᱩᱥᱯᱤᱛᱟ, ᱢᱟᱱᱚᱛᱟᱱᱤ ᱯᱩᱥᱯᱤᱛᱟ ᱛᱤᱠᱤᱱ ᱟᱹᱠᱤᱱᱟᱜ ᱩᱯᱨᱩᱢ ᱠᱤᱱ ᱞᱟᱹᱭ ᱢᱟ, ᱟᱹᱠᱤᱱ ᱨᱮᱱ ᱜᱤᱫᱽᱨᱟᱹ ᱡᱟᱱᱵᱤ ᱟᱨ ᱵᱟᱭᱫᱟᱦᱤ ᱥᱠᱨᱤᱱ ᱨᱮᱠᱤᱱ ᱧᱮᱞᱚᱜ ᱠᱟᱱᱟ᱾ ᱡᱚᱦᱟᱨ, ᱢᱟᱢᱤ ᱟᱨ ᱰᱮᱰᱤ ᱫᱚ ᱪᱟᱞᱟᱜ ᱠᱟᱱᱟ ᱠᱟᱹᱢᱤ᱾ ᱟᱪᱪᱷᱟ, ᱟᱪᱪᱷᱟ, ᱟᱹᱰᱤ, ᱟᱹᱰᱤ, ᱟᱹᱰᱤ ᱱᱟᱯᱟᱭ᱾ ᱟᱹᱰᱤ ᱠᱤᱭᱩᱴ᱾ ᱟᱹᱰᱤ ᱥᱟᱨᱦᱟᱣ, ᱢᱟᱹᱭ᱾ ᱟᱹᱵᱤᱱ ᱵᱤᱱ ᱥᱮᱞᱮᱫ ᱟᱠᱟᱱ ᱜᱮᱭᱟ ᱮᱱ ᱨᱮᱦᱚᱸ ᱥᱮ᱾ ᱵᱷᱮᱨᱤ ᱱᱟᱭᱤᱥ᱾ ᱴᱷᱤᱠ ᱜᱮᱭᱟ, ᱮᱱᱠᱷᱟᱱ ᱫᱚ ᱱᱤᱛᱚᱜ ᱟᱨᱦᱚᱸ ᱯᱨᱳᱜᱨᱟᱢ ᱵᱚᱱ ᱞᱟᱦᱟ ᱤᱫᱤᱭᱟ, ᱡᱟᱦᱟᱸ ᱜᱮᱵᱚᱱ ᱥᱤᱰᱤᱭᱩᱞ ᱟᱠᱟᱫ ᱱᱟᱦᱟᱜ᱾ ᱠᱷᱟᱱ ᱱᱤᱛᱚᱜ ᱫᱚ ᱢᱟᱭᱱᱚ ᱫᱤᱫᱤ ᱠᱤᱱᱤᱧ ᱱᱮᱦᱚᱨ ᱠᱤᱱᱟ, ᱡᱟᱦᱟᱸ ᱟᱵᱚ ᱥᱤᱭᱟ ᱜᱨᱩᱯ ᱨᱤᱱ ᱴᱤᱪᱟᱨ ᱦᱚᱸᱠᱤᱱ ᱠᱟᱱᱟ, ᱟᱨ ᱟᱵᱚ ᱡᱟᱦᱟᱸ ᱛᱤᱱᱟᱹᱜ ᱜᱨᱩᱯ ᱨᱮ ᱢᱮᱱᱟᱜ ᱵᱚᱱᱟ, ᱟᱵᱚ ᱞᱟᱹᱜᱤᱫ ᱟᱹᱰᱤ ᱢᱟᱨᱟᱝ ᱢᱮᱱᱴᱟᱨ ᱠᱟᱱᱟ ᱠᱤᱱ, ᱟᱹᱰᱤ ᱫᱤᱥᱟᱹ ᱞᱟᱦᱟ ᱠᱤᱱ ᱩᱫᱩᱜᱟ, ᱟᱹᱰᱤ ᱱᱟᱯᱟᱭ ᱱᱟᱯᱟᱭ ᱠᱟᱛᱷᱟ ᱠᱤᱱ ᱞᱟᱹᱭᱟ᱾ ᱢᱟ ᱛᱚᱵᱮ ᱟᱹᱵᱤᱱ ᱥᱟᱹᱜᱩᱱ ᱫᱟᱨᱟᱢ ᱢᱟᱭᱱᱚ ᱫᱤ᱾ ᱡᱚᱦᱟᱨ, ᱥᱟᱱᱟᱢ ᱠᱚᱜᱮ ᱥᱟᱹᱜᱩᱱ ᱫᱟᱨᱟᱢ, ᱥᱟᱹᱜᱩᱱ ᱥᱚᱨᱦᱟᱭ᱾ ᱫᱤ, ᱯᱤᱝᱠᱤ ᱢᱮᱱ ᱠᱮᱜᱼᱟ ᱵᱤᱱ, ᱱᱚᱝᱠᱟ ᱤᱧ ᱮᱠᱞᱟ ᱫᱚ ᱵᱟᱝᱟ, ᱡᱚᱛᱚ ᱢᱮᱥᱟ ᱠᱟᱛᱮ ᱵᱚᱱ ᱠᱚᱨᱟᱣᱮᱫᱼᱟ ᱵᱚᱱ᱾ ᱟᱨ ᱤᱧ ᱮᱠᱞᱟ ᱪᱮ ᱡᱟᱦᱟᱸ ᱮᱠᱞᱟ ᱫᱚ ᱵᱟᱭ ᱜᱟᱱᱚᱜᱼᱟ᱾ ᱟᱨ ᱡᱮᱦᱮᱛᱩ ᱟᱯᱮ ᱡᱚᱛᱚ ᱢᱮᱥᱟᱭᱮᱱᱟ ᱢᱮᱱᱛᱮ ᱱᱚᱝᱠᱟ ᱚᱱᱩᱥᱴᱷᱟᱱ ᱯᱨᱚᱡᱮᱠᱴ ᱵᱚᱱ ᱠᱚᱨᱟᱣᱮᱫᱼᱟ᱾ ᱟᱫᱚ ᱤᱧ ᱪᱟᱦᱟᱣ ᱠᱟᱱᱟ ᱪᱮ ᱤᱧ ᱡᱚᱛᱚ ᱞᱮᱴᱠᱟ ᱠᱚ ᱟᱹᱰᱤ ᱵᱮᱥ ᱨᱚᱲ ᱠᱚ ᱪᱮᱫᱚᱜ ᱠᱟᱱᱟ, ᱟᱨ ᱚᱱᱟ ᱥᱟᱶᱛᱮ ᱰᱚᱠᱴᱚᱨ ᱡᱷᱟᱲᱮᱥ ᱵᱟᱹᱵᱩ ᱛᱟᱹᱠᱤᱱ ᱡᱟᱦᱟᱸᱭ ᱠᱟᱱᱟᱰᱟ ᱠᱷᱚᱱ, ᱩᱱᱠᱤᱱ ᱥᱟᱶᱛᱮ ᱢᱮᱥᱟ ᱠᱟᱛᱮ ᱠᱚᱨᱟᱣ ᱠᱷᱟᱱ ᱚᱱᱟ ᱡᱟᱦᱟᱸ ᱯᱨᱳᱜᱨᱟᱢ ᱟᱹᱰᱤ ᱤᱡᱤᱞᱤ ᱞᱤᱧ ᱠᱚᱨᱟᱣ ᱫᱟᱲᱮᱭᱟᱜ ᱠᱟᱱᱟ᱾ And I am proud of my small all students. ᱡᱚᱛᱚ ᱟᱹᱰᱤ ᱟᱹᱰᱤ ᱵᱮᱥ᱾ I am surprised ᱡᱮ coming 5 years ᱨᱮ they will rock the Santal society, ᱚᱱᱠᱟᱧ ᱵᱷᱟᱹᱵᱤᱭᱮᱫᱼᱟ᱾ ᱟᱨ ᱟᱹᱰᱤ ᱧᱩᱛᱩᱢ ᱛᱟᱠᱚ ᱦᱩᱭᱩᱜᱼᱟ᱾ ᱟᱨ they will get inspiration for our Indian community ᱵᱟᱠᱷᱟᱱ ᱥᱟᱱᱛᱟᱲ ᱠᱚᱢᱭᱩᱱᱤᱴᱤ ᱵᱟᱠᱷᱨᱟ᱾ ᱟᱨ ᱚᱱᱟ ᱟᱹᱰᱤ ᱢᱟᱱᱮ ᱟᱹᱰᱤ ᱥᱮᱬᱟ ᱠᱟᱛᱷᱟ ᱠᱟᱱᱟ᱾ ᱟᱨ ᱚᱱᱟ ᱥᱟᱶᱛᱮ ᱪᱚᱞᱚ ᱤᱱᱟᱹᱜ ᱜᱤᱧ ᱢᱮᱱᱟ, ᱧᱮᱞᱟᱵᱚᱱ ᱪᱮᱫ ᱞᱮᱠᱟ ᱟᱞᱮ ᱨᱮᱱ ᱞᱮᱠᱟ ᱠᱚ ᱠᱚᱨᱟᱣᱮᱫᱼᱟ ᱥᱴᱩᱰᱮᱱᱴ ᱠᱚ᱾ ᱟᱨ ᱚᱱᱟ ᱢᱟᱲᱟᱝ ᱨᱮ I want request ᱡᱚᱛᱚ ᱥᱢᱚᱞ ᱠᱤᱰᱥ, ᱚᱞ ᱥᱴᱩᱰᱮᱱᱴᱥ, ᱪᱚᱞᱚ ᱱᱮᱦᱚᱨ ᱛᱮᱵᱚᱱ ᱮᱦᱚᱵᱟ᱾ ᱚᱱᱟ ᱢᱟᱲᱟᱝ ᱨᱮ ᱞᱚᱠᱥᱢᱤ ᱢᱟᱹᱭ, ᱟᱢ, ᱡᱟᱦᱟᱸᱭ ᱵᱟᱹᱵᱩ ᱢᱮᱱᱟᱭ, ᱩᱱᱤ ᱠᱟᱹᱴᱤᱡ, ᱩᱱᱤ ᱢᱟᱱᱮ ᱟᱹᱣᱨᱤ ᱥᱤᱭᱟ ᱨᱮ ᱵᱟᱭ ᱡᱚᱭᱮᱱ ᱟᱠᱟᱫ ᱛᱟᱵᱚᱱᱟᱭ, but he is a part of our, ᱵᱟᱠᱚ ᱢᱮᱱᱟ ᱜᱨᱩᱯ, ᱡᱚᱛᱚ ᱠᱷᱚᱱ ᱥᱢᱚᱞᱮᱥᱴ ᱢᱮᱢᱵᱟᱨ ᱠᱟᱱᱟᱭ᱾ ᱟᱫᱚ ᱠᱟᱹᱴᱤᱡ ᱩᱱᱤᱭᱟᱜ ᱞᱟᱹᱭ ᱩᱯᱨᱩᱢ ᱠᱷᱟᱴᱚ ᱢᱟᱪᱷᱟ ᱛᱮ ᱞᱟᱹᱭ ᱢᱮ, ᱟᱨ ᱛᱟᱨᱯᱚᱨ ᱱᱩᱠᱩ ᱜᱤᱫᱽᱨᱟᱹ ᱱᱟᱜ ᱠᱚ ᱮᱦᱚᱵᱟ᱾ ᱟᱨ ᱨᱮᱭᱟᱝᱥ ᱢᱟᱭ ᱡᱟᱹᱯᱤᱫ ᱟᱠᱟᱫᱼᱟ᱾ ᱟᱪᱪᱷᱟ, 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 ᱟᱪᱪᱷᱟ᱾ ᱳᱠᱮ, ᱳᱠᱮ᱾ ᱴᱷᱤᱠ ᱜᱮᱭᱟ, ᱱᱳ ᱯᱨᱚᱵᱞᱮᱢ᱾ ᱮᱱᱠᱷᱟᱱ ᱱᱚᱰᱮ ᱱᱮᱦᱚᱨ ᱠᱷᱚᱱᱟᱜ ᱜᱤᱫᱽᱨᱟᱹ ᱠᱚ ᱮᱦᱚᱵᱟ ᱛᱚᱵᱮ᱾ ᱢᱟᱭᱱᱚ ᱫᱤ, ᱟᱹᱵᱤᱱ ᱢᱟ ᱛᱚᱵᱮ ᱥᱴᱟᱨᱴ ᱵᱤᱱ᱾ ᱪᱚᱞᱚ, ᱡᱚᱛᱚ ᱦᱚᱲ ᱠᱚ ᱢᱟ ᱪᱮᱫ ᱱᱮᱦᱚᱨ ᱵᱚᱱ ᱥᱮᱨᱮᱧᱟ᱾ ᱡᱚᱦᱟᱨ, ᱡᱚᱦᱟᱨ, ᱵᱤᱫᱩ ᱪᱟᱞᱟᱠᱤᱱ ᱚᱨᱟ ᱵᱤᱨᱤᱫᱟ ᱪᱟᱞᱟᱠᱤᱱ᱾ ᱟᱹᱰᱤ ᱵᱮᱥ, ᱟᱹᱰᱤ ᱟᱹᱰᱤ ᱥᱟᱨᱦᱟᱣ᱾ ᱠᱚ ᱵᱟᱹᱛᱤ ᱠᱚ ᱵᱮᱱᱟᱣ ᱠᱟᱜ ᱠᱷᱟᱱ ᱯᱮ, ᱨᱩᱫᱨᱚᱢ ᱵᱮᱴᱟ, ᱟᱢᱟᱜ ᱛᱩᱢᱫᱟᱜ ᱛᱟᱢ ᱟᱹᱰᱤ ᱪᱮᱦᱨᱟ ᱵᱮᱱᱟᱣ ᱠᱟᱜ, ᱦᱤᱡᱩᱜ ᱢᱮᱥᱮ᱾ ᱟᱨ ᱟᱫᱤᱭᱟ, ᱟᱢᱟᱜ ᱦᱟᱴᱟᱜ ᱠᱚ ᱩᱱᱟᱹᱜ ᱪᱮᱦᱨᱟ ᱵᱮᱱᱟᱣ ᱠᱟᱜ ᱠᱷᱟᱱ ᱫᱮᱠᱷᱟᱣ ᱧᱚᱜ ᱠᱚ ᱢᱮᱥᱮ ᱡᱚᱛᱚ ᱚᱰᱤᱭᱮᱱᱥ ᱛᱟᱵᱚᱱ᱾ ᱚ, ᱚᱱᱟ ᱠᱚᱫᱚ ᱵᱟᱹᱧ ᱵᱟᱲᱟᱭᱟ ᱱᱟᱦᱟᱜ ᱤᱧ ᱫᱚ᱾ Yeah, please, please show. Please say and say one, two sentence, please. Say, no, something else. Say is not important. ᱵᱟᱝᱟ, ᱵᱟᱝᱟ, ᱨᱚᱲ ᱵᱟᱲᱟᱭ᱾ ᱦᱟᱴᱟᱜ ᱤᱧ ᱜᱩᱢᱟ ᱠᱚ᱾ All right. ᱨᱟᱠᱷᱤ, ᱟᱢ ᱢᱮᱱᱟᱢ ᱵᱮᱴᱟ ᱪᱮᱫ ᱣᱟᱨᱰ ᱤᱧ ᱥᱮᱱᱴᱮᱱᱥ ᱮᱢ? ᱱᱚᱣᱟ ᱫᱚ ᱦᱟᱴᱟᱜ ᱠᱟᱱᱟ᱾ ᱦᱟᱴᱟᱜ ᱠᱟᱱᱟ, ᱦᱟᱴᱟᱜ ᱠᱟᱱᱟ᱾ ᱦᱟᱴᱟᱜ ᱠᱟᱱᱟ, ᱳᱠᱮ, ᱟᱹᱰᱤ ᱵᱮᱥ, ᱟᱹᱰᱤ ᱵᱮᱥ, ᱟᱹᱰᱤ ᱵᱮᱥ᱾ ᱤᱧᱟᱹᱜ ᱧᱩᱛᱩᱢ ᱫᱚ ᱚᱱᱩᱥᱠᱟ ᱴᱩᱰᱩ᱾ ᱱᱚᱣᱟ ᱫᱚ ᱦᱟᱴᱟᱜ ᱠᱟᱱᱟ᱾ ᱟᱹᱰᱤ ᱵᱮᱥ, ᱟᱹᱰᱤ ᱵᱮᱥ᱾ ᱱᱚᱣᱟ ᱫᱚ ᱛᱩᱢᱫᱟᱜ ᱠᱟᱱᱟ᱾ ᱥᱮᱨᱮᱧ ᱨᱮ ᱞᱟᱹᱠᱛᱤᱭᱟ᱾ ᱟᱹᱰᱤ ᱢᱚᱡᱽ ᱧᱮᱞᱚᱜ ᱠᱟᱱ ᱛᱟᱯᱮᱭᱟ ᱦᱟᱴᱟᱜ᱾ ᱟᱠᱚᱛᱮ ᱵᱮᱱᱟᱣ ᱠᱟᱜ ᱠᱚ ᱱᱩᱠᱩ᱾ ᱳᱠᱮ, ᱡᱟᱦᱱᱵᱤ ᱛᱤᱠᱤᱱ᱾ ᱱᱚᱣᱟ ᱫᱚ ᱞᱚᱴᱟ ᱠᱟᱱᱟ᱾ ᱦᱮᱸ, ᱟᱹᱰᱤ ᱵᱮᱥ᱾ ᱞᱚᱴᱟ ᱫᱟᱜ ᱯᱮᱨᱮᱡ ᱠᱟᱛᱮ ᱡᱟᱸᱜᱟ ᱠᱚ, ᱴᱷᱤᱠ ᱜᱮᱭᱟ᱾ ᱡᱟᱸᱜᱟ ᱟᱹᱨᱩᱵᱟ᱾ ᱳᱠᱮ, ᱦᱮᱸ, ᱵᱮᱥ, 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 ᱟᱹᱰᱤ ᱵᱮᱥ, ᱟᱹᱰᱤ ᱵᱮᱥ, ᱟᱹᱰᱤ ᱵᱮᱥ᱾ ᱟᱹᱰᱤ ᱵᱮᱥ, ᱟᱹᱰᱤ ᱵᱮᱥ, ᱱᱚᱣᱟ ᱫᱚ ᱯᱷᱟᱹᱨᱭᱟᱹ ᱠᱟᱱᱟ᱾ ᱱᱚᱣᱟ ᱨᱮ ᱪᱟᱣᱞᱮ ᱠᱚ ᱥᱩᱜᱼᱟ᱾ ᱳᱠᱮ, ᱚᱞ ᱨᱟᱭᱤᱴ᱾ ᱟᱹᱰᱤ ᱦᱚᱲ ᱯᱟᱞᱮ ᱵᱟᱠᱚ ᱧᱮᱞ ᱟᱠᱟᱫ ᱱᱚᱣᱟ ᱫᱚ ᱱᱟᱦᱟᱜ᱾ ᱯᱳᱭᱞᱳ ᱵᱟᱨ ᱯᱮ ᱫᱮᱠᱷᱟ᱾ ᱤᱧ ᱫᱚ ᱱᱤᱠᱤ ᱠᱟᱱᱟ᱾ ᱱᱚᱣᱟ ᱫᱚ ᱦᱟᱴᱟᱜ ᱠᱟᱱᱟ᱾ ᱟᱹᱰᱤ ᱵᱮᱥ, ᱟᱹᱰᱤ ᱵᱮᱥ᱾ ᱠᱞᱳᱡ ᱟᱯ ᱢᱮ, ᱠᱞᱳᱡ ᱟᱯ, ᱵᱟᱭ ᱧᱮᱞ ᱧᱟᱢᱚᱜ ᱠᱟᱱᱟ᱾ On this earth, this is what looks so far. ᱚ᱾ ᱚᱱᱟ ᱫᱚ ᱞᱟᱹᱭ ᱟᱢ᱾ ᱰᱟᱝᱨᱤ ᱱᱩᱠᱤᱱ ᱫᱚ? ᱦᱳᱭ, ᱦᱳᱭ᱾ Complete. ᱚᱱᱟ ᱫᱚ ᱨᱟᱝᱜᱳᱞᱤ᱾ ᱪᱮᱫ ᱥᱟᱯᱲᱟᱣ ᱟᱠᱟᱫ ᱵᱮᱱᱟ ᱪᱮ? ᱢᱟᱲᱟᱝ ᱥᱮᱫᱟᱜ ᱠᱟᱹᱢᱤ ᱦᱚᱨᱟ ᱵᱚᱱ ᱞᱟᱦᱟ ᱤᱫᱤᱭᱟ᱾ ᱟᱫᱚ ᱱᱤᱛᱚᱜ ᱫᱚ ᱟᱵᱚ ᱛᱟᱞᱟᱨᱮ ᱡᱟᱦᱟᱸᱭ ᱟᱹᱰᱤ ᱢᱟᱱᱚᱛᱟᱱ ᱢᱮᱱᱟᱜ ᱠᱤᱱᱟ ᱟᱨ ᱡᱚᱛᱚ ᱜᱮ ᱟᱹᱰᱤ ᱵᱚᱱ ᱢᱟᱱᱟᱣ ᱠᱤᱱᱟ᱾ ᱟᱨ ᱟᱵᱚ ᱜᱨᱩᱯ ᱛᱟᱞᱟᱨᱮ ᱩᱱᱠᱤᱱ ᱫᱚ ᱪᱤᱯ ᱮᱰᱵᱟᱭᱡᱟᱨ ᱞᱮᱠᱟ ᱢᱮᱱᱟᱜ ᱠᱤᱱᱟ᱾ ᱟᱫᱚ ᱰᱚᱠᱴᱚᱨ ᱫᱷᱩᱞᱤ ᱦᱚᱯᱚᱱ ᱵᱟ ᱛᱟᱹᱠᱤᱱ ᱞᱤᱧ ᱱᱮᱦᱚᱨ ᱠᱤᱱᱟ, ᱟᱵᱚᱣᱟᱜ ᱥᱚᱦᱨᱟᱭ ᱵᱟᱨᱮᱛᱮ ᱢᱤᱫ ᱵᱟᱨ ᱯᱚᱫ ᱠᱤᱱ ᱞᱟᱹᱭ ᱟᱵᱚᱱ ᱢᱟ᱾ ᱢᱟ ᱛᱚᱵᱮ ᱫᱷᱩᱞᱤ ᱦᱚᱯᱚᱱ ᱵᱟ ᱛᱟᱹᱠᱤᱱ ᱞᱤᱧ ᱱᱮᱦᱚᱨ ᱠᱤᱱᱟ᱾ ᱡᱚᱦᱟᱨ ᱦᱚᱯᱚᱱ ᱟᱭᱳ᱾ ᱡᱚᱦᱟᱨ ᱦᱚᱯᱚᱱ ᱟᱭᱳ, ᱡᱚᱦᱟᱨ ᱦᱚᱯᱚᱱ ᱵᱟ᱾ ᱟᱨ ᱡᱚᱦᱟᱨ᱾ ᱡᱚᱛᱚ ᱠᱚ ᱡᱚᱦᱟᱨ᱾ ᱞᱟᱹᱴᱩ ᱠᱟᱹᱴᱤᱡ ᱠᱚ ᱟᱹᱰᱤ ᱟᱹᱰᱤ ᱫᱩᱞᱟᱹᱲ ᱡᱚᱦᱟᱨ᱾ ᱟᱨ ᱦᱮᱯᱤ ᱥᱚᱦᱨᱟᱭ᱾ ᱟᱫᱚ ᱥᱚᱦᱨᱟᱭ ᱵᱟᱵᱚᱫ ᱢᱟ ᱰᱷᱮᱨ ᱠᱚ ᱞᱟᱹᱭ ᱵᱟᱲᱟ ᱠᱮᱫ ᱟᱵᱚ ᱜᱤᱫᱽᱨᱟᱹ ᱠᱚ, ᱟᱹᱰᱤ ᱢᱚᱡᱽ ᱠᱚ ᱞᱟᱹᱭ ᱠᱮᱫᱟ᱾ ᱟᱫᱚ ᱢᱚᱴᱟᱢᱩᱴᱤ ᱤᱧ ᱫᱚ ᱱᱚᱣᱟ ᱨᱚᱨᱚᱲ ᱥᱟᱱᱟᱭᱮᱫᱤᱧᱟ, ᱯᱟᱹᱦᱤᱞ ᱫᱚ ᱠᱤ ᱟᱵᱚ ᱤᱱᱰᱤᱭᱟᱱ ᱥᱟᱵ ᱠᱚᱱᱴᱤᱱᱮᱱᱴ ᱟᱭᱢᱟ ᱦᱚᱲ ᱢᱮᱱᱟᱜ ᱵᱚᱱᱟ ᱥᱟᱱᱛᱟᱲ, ᱡᱟᱥᱴ ᱟᱱᱰᱟᱨ 1 ᱠᱟᱨᱳᱲ, ᱩᱱᱟᱹᱜ ᱰᱷᱮᱨ ᱢᱮᱱᱟᱜ ᱵᱚᱱᱟ᱾ ᱟᱨ ᱚᱱᱟ ᱫᱚ ᱤᱱᱰᱤᱭᱟ ᱥᱟᱵ ᱠᱚᱱᱴᱤᱱᱮᱱᱴ ᱨᱮ ᱟᱭᱢᱟ ᱡᱟᱭᱜᱟ ᱨᱮ ᱢᱮᱱᱟᱜ ᱵᱚᱱᱟ᱾ ᱤᱱᱰᱤᱭᱟ ᱨᱮᱢᱟ ᱢᱮᱱᱟᱜ ᱵᱚᱱ ᱜᱮ, ᱵᱟᱝᱞᱟᱫᱮᱥ ᱢᱮᱱᱟᱜ ᱵᱚᱱᱟ, ᱵᱷᱩᱴᱟᱱ ᱨᱮ ᱢᱮᱱᱟᱜ ᱵᱚᱱᱟ, ᱱᱮᱯᱟᱞ ᱨᱮ ᱢᱮᱱᱟᱜᱼᱟ᱾ ᱟᱨ ᱱᱤᱛ ᱢᱟ ᱱᱚᱜᱼᱚ ᱱᱚᱝᱠᱟ ᱵᱟᱦᱨᱮ ᱥᱮᱫ ᱦᱚᱸᱵᱚᱱ ᱦᱮᱡ ᱟᱠᱟᱱᱟ᱾ ᱟᱨ ᱱᱚᱣᱟ ᱚᱠᱟ ᱥᱚᱦᱨᱟᱭ ᱵᱚᱱ ᱢᱟᱱᱟᱣ ᱠᱟᱱᱟ, ᱚᱱᱟ ᱫᱚ ᱯᱟᱹᱦᱤᱞ ᱪᱷᱚᱴ ᱯᱟᱥᱮᱡ ᱤᱱᱰᱤᱭᱟᱱ ᱥᱟᱵ ᱠᱚᱱᱴᱤᱱᱮᱱᱴ ᱠᱷᱚᱱ ᱵᱟᱦᱨᱮ ᱨᱮᱵᱚᱱ ᱢᱟᱱᱟᱣ ᱮᱫᱟ᱾ ᱟᱫᱚ ᱚᱱᱟ ᱫᱚ ᱢᱤᱫᱴᱮᱡ ᱟᱹᱰᱤ ᱢᱟᱨᱟᱝ ᱠᱟᱛᱷᱟ᱾ ᱚᱱᱟᱨᱮ ᱟᱵᱚ ᱫᱚ ᱯᱷᱩᱞ ᱢᱟᱨᱠ ᱧᱟᱢ ᱞᱮᱠ ᱠᱟᱱ ᱛᱟᱵᱚᱱᱟ, ᱟᱵᱚ ᱵᱚᱱ ᱮᱦᱚᱵ ᱠᱮᱫᱟ᱾ ᱟᱫᱚ ᱥᱚᱦᱨᱟᱭ ᱫᱚ ᱟᱹᱰᱤ ᱢᱟᱨᱟᱝ ᱯᱚᱨᱚᱵᱽ ᱠᱟᱱ ᱛᱟᱵᱚᱱᱟ ᱟᱵᱚ ᱦᱚᱲ ᱠᱚ ᱞᱟᱹᱜᱤᱫ ᱫᱚ, ᱦᱚᱲ ᱦᱚᱯᱚᱱ ᱠᱚ ᱞᱟᱹᱜᱤᱫ ᱫᱚ᱾ ᱚᱱᱟ ᱥᱮᱨᱮᱧ ᱠᱚ ᱥᱮᱨᱮᱧ ᱵᱟᱲᱟᱭ ᱠᱚ, ᱦᱟᱹᱛᱤ ᱞᱮᱠᱟᱱ ᱯᱚᱨᱚᱵᱽ ᱠᱟᱱ ᱛᱟᱵᱚᱱᱟ᱾ ᱟᱫᱚ ᱜᱤᱫᱽᱨᱟᱹ ᱠᱚᱫᱚ, to understand them is like Thanksgiving, ᱡᱮᱞᱮᱠᱟ ᱟᱢᱮᱨᱤᱠᱟ ᱨᱮ ᱛᱷᱮᱝᱠᱥ ᱜᱤᱵᱷᱤᱝ ᱦᱩᱭᱩᱜᱼᱟ, ᱚᱱᱠᱟᱜᱮ ᱟᱵᱚ ᱦᱚᱸ ᱱᱚᱣᱟ ᱫᱚ ᱛᱷᱮᱝᱠᱥ ᱜᱤᱵᱷᱤᱝ ᱯᱚᱨᱚᱵᱽ ᱠᱟᱱ ᱜᱮᱭᱟ᱾ ᱟᱫᱚ ᱯᱚᱨᱚᱵᱽ ᱫᱚ ᱱᱚᱣᱟ ᱫᱚ ᱦᱩᱭᱩᱜᱼᱟ, ᱚᱠᱚᱭ ᱵᱚ ᱛᱷᱮᱝᱠᱥ ᱠᱚᱣᱟ, ᱛᱷᱮᱝᱠᱥ ᱫᱚᱵᱚᱱ ᱮᱢᱟ ᱠᱚᱣᱟ ᱟᱵᱚᱨᱮᱱ ᱮᱱᱥᱮᱥᱴᱟᱨ ᱠᱚ, ᱟᱵᱚᱨᱮᱱ ᱫᱮᱵᱤ ᱫᱮᱣᱛᱟ ᱠᱚ, ᱤᱱᱟᱹ ᱠᱟᱛᱮ ᱚᱠᱚᱭ ᱟᱵᱚ ᱡᱚᱢ ᱧᱩ ᱞᱟᱹᱜᱤᱫ ᱠᱚ ᱜᱚᱲᱚ ᱵᱚᱱ ᱠᱟᱱᱟ, ᱠᱷᱮᱛᱤ ᱵᱟᱲᱤ ᱨᱮ ᱡᱮᱞᱮᱠᱟ ᱢᱟᱞ ᱡᱟᱞ ᱢᱮᱱᱟᱜ ᱠᱚᱣᱟ, ᱢᱮᱨᱚᱢ ᱢᱮᱱᱟᱜ ᱠᱚᱣᱟ, ᱜᱟᱹᱭ ᱢᱮᱱᱟᱜ ᱠᱚᱣᱟ, ᱰᱟᱝᱨᱟ ᱦᱚᱸ, ᱩᱱᱠᱩ ᱦᱚᱸᱵᱚᱱ thanks ᱠᱚ ᱵᱚᱱ ᱮᱢᱟ ᱠᱚ ᱠᱟᱱᱟ᱾ ᱟᱫᱚ ᱚᱱᱟ ᱫᱚ ᱠᱟᱱᱟ ᱟᱵᱚ ᱛᱷᱚᱲᱟ ᱴᱟᱭᱤᱢ ᱨᱮᱭᱟᱜ ᱰᱤᱯᱷᱟᱨᱮᱱᱥ ᱢᱮᱱᱟᱜᱼᱟ, ᱪᱮᱫᱟᱜ ᱡᱮ ᱟᱭᱢᱟ ᱡᱟᱭᱜᱟ ᱢᱮᱱᱟᱜ ᱵᱚᱱ ᱞᱮᱠᱟ᱾ ᱡᱮᱞᱮᱠᱟ ᱟᱵᱚ ᱥᱟᱱᱛᱟᱲ ᱯᱟᱨᱜᱟᱱᱟ ᱟᱞᱮ ᱥᱮᱫ ᱫᱚ ᱚᱸᱰᱮ ᱫᱚ ᱡᱟᱱᱩᱣᱟᱨᱤ ᱞᱮ ᱢᱟᱱᱟᱣᱟ᱾ ᱟᱫᱚ ᱡᱟᱱᱩᱣᱟᱨᱤ ᱞᱮ ᱢᱟᱱᱟᱣᱟ ᱫᱚ ᱡᱮᱞᱮᱠᱟ ᱜᱤᱫᱽᱨᱟᱹ ᱠᱚ ᱛᱷᱚᱲᱟ ᱠᱚ ᱞᱟᱹᱭ ᱠᱮᱫᱟ, ᱚᱱᱟ ᱦᱩᱞ ᱛᱟᱭᱚᱢ ᱠᱷᱚᱡ ᱜᱮ ᱚᱱᱠᱟ ᱫᱚ ᱦᱩᱭ ᱠᱟᱱ ᱛᱟᱦᱮᱸᱫ᱾ ᱚᱱᱠᱟ ᱦᱩᱞ ᱦᱩᱭᱱᱟ, ᱤᱱᱟᱹᱛᱮ ᱠᱷᱮᱛᱤ ᱵᱟᱠᱚ ᱫᱟᱲᱮᱭᱟᱫᱟ᱾ ᱟᱫᱚ ᱚᱱᱠᱟ ᱞᱮᱠᱟᱛᱮ ᱦᱟᱞᱚᱛ ᱵᱟᱝ ᱵᱮᱥ ᱛᱟᱦᱮᱸ ᱠᱟᱱ ᱛᱮᱠᱚ ᱚᱱᱟ ᱫᱚ ᱪᱟᱥᱟ ᱵᱟᱲᱟ ᱠᱟᱛᱮ ᱡᱮ ᱦᱳᱲᱳ ᱢᱟᱨ ᱠᱚ ᱜᱮᱫᱟ, ᱛᱟᱨ ᱩᱛᱟᱹᱨ ᱯᱚᱨᱚᱵᱽ ᱞᱮ ᱢᱟᱱᱟᱣᱟ᱾ ᱟᱫᱚ ᱚᱱᱠᱟ ᱜᱮ ᱦᱮᱡ ᱤᱫᱤᱜ ᱠᱟᱱᱟ᱾ ᱟᱫᱚ ᱚᱱᱟ ᱤᱭᱟᱹᱛᱮ ᱩᱱᱠᱩ ᱛᱤᱱᱟᱹᱜ ᱵᱟᱝ ᱢᱮᱱᱟᱜ ᱠᱚᱣᱟ ᱟᱵᱚᱨᱮᱱ, ᱩᱱᱠᱩ ᱥᱟᱱᱟᱢ ᱜᱮᱵᱚᱱ thanks ᱜᱮᱵᱚᱱ ᱮᱢᱟ ᱠᱚᱣᱟ, ᱢᱟᱞ ᱡᱟᱞ ᱟᱨ ᱥᱚᱸᱜᱮ ᱥᱚᱸᱜᱮ ᱛᱮ ᱟᱹᱰᱤ ᱢᱟᱨᱟᱝ ᱯᱚᱨᱚᱵᱽ ᱠᱟᱱ ᱛᱟᱵᱚᱱᱟ, ᱚᱱᱟ ᱫᱚ ᱟᱹᱰᱤ ᱥᱟᱯᱲᱟᱣ ᱦᱩᱭᱩᱜᱼᱟ, ᱚᱲᱟᱜ ᱫᱩᱣᱟᱹᱨ ᱠᱚᱵᱚᱱ ᱥᱟᱯᱷᱟᱭᱟ, ᱟᱨ ᱢᱤᱫ ᱫᱤᱱ ᱛᱮᱫᱚ ᱵᱟᱝ ᱦᱩᱭᱩᱜᱼᱟ᱾ ᱪᱮᱫᱟᱜ ᱡᱮ ᱚᱱᱟ ᱫᱚ ᱡᱚᱢ ᱧᱩ ᱨᱮᱭᱟᱜ ᱦᱚᱸ ᱩᱯᱟᱹᱭ ᱠᱟᱱᱟ᱾ ᱥᱮᱫᱟᱭ ᱫᱚ ᱡᱮᱞᱮᱠᱟ ᱱᱚᱰᱮᱢ ᱥᱚᱦᱨᱟᱭᱮᱱᱟ, ᱤᱱᱟᱹ ᱠᱟᱛᱮ ᱫᱚ ᱮᱴᱟᱜ ᱴᱷᱮᱡ ᱯᱮᱲᱟ ᱦᱚᱨᱚᱜ ᱪᱟᱞᱟᱜ ᱢᱮ, ᱚᱱᱠᱟ ᱚᱸᱰᱮᱢ ᱥᱚᱦᱨᱟᱭᱮᱱᱟ᱾ ᱟᱫᱚ ᱚᱱᱠᱟ ᱤᱭᱟᱹᱛᱮ ᱟᱵᱚ ᱫᱚ ᱢᱤᱫ ᱯᱷᱤᱠᱥ ᱰᱮᱴ ᱫᱚ ᱵᱟᱝ ᱛᱟᱦᱮᱸ ᱠᱟᱱᱟ ᱯᱟᱹᱦᱤᱞ ᱫᱚ᱾ ᱟᱫᱚ ᱱᱤᱛᱚᱜ ᱫᱚ ᱡᱷᱟᱲᱠᱷᱚᱸᱰ ᱫᱚ ᱠᱩᱨᱩᱢᱩᱴᱩ ᱠᱟᱱᱟ, ᱠᱚᱢ ᱥᱮ ᱠᱚᱢ ᱢᱤᱫ ᱦᱟᱯᱛᱟ ᱵᱚᱱ ᱫᱚᱦᱚᱭᱟ, ᱡᱮᱢᱚᱱ ᱥᱚᱨᱠᱟᱨ ᱥᱮᱫ ᱠᱷᱚᱱ ᱪᱷᱩᱴᱤ ᱦᱚᱸ ᱧᱟᱢᱟ᱾ ᱟᱫᱚ ᱚᱱᱠᱟ ᱚᱠᱟ ᱨᱮᱠᱚ ᱡᱮᱞᱮᱠᱟ ᱱᱮᱛᱟᱨ ᱫᱚ ᱡᱟᱱᱩᱣᱟᱨᱤ ᱨᱮᱠᱚ ᱤᱭᱟᱹᱭᱮᱫᱟ, ᱥᱮᱠᱮᱱᱰ ᱣᱤᱠ ᱠᱷᱚᱱ ᱢᱤᱫ ᱦᱟᱯᱛᱟ ᱨᱮᱭᱟᱜ᱾ ᱟᱫᱚ ᱟᱹᱰᱤ ᱵᱷᱟᱜᱮ, ᱚᱱᱠᱟ ᱜᱮᱵᱚᱱ ᱢᱟᱱᱟᱣ ᱤᱫᱤ ᱢᱟ ᱱᱚᱝᱠᱟ ᱜᱮ᱾ ᱟᱨ ᱚᱱᱟ ᱫᱚ 5 ᱫᱤᱱ ᱨᱮᱭᱟᱜ ᱦᱩᱭᱩᱜᱼᱟ᱾ ᱟᱨ ᱯᱟᱹᱦᱤᱞ ᱫᱤᱱ ᱫᱚ ᱠᱚ ᱢᱮᱛᱟᱜᱼᱟ ᱩᱢ ᱦᱩᱭᱱᱟ᱾ ᱩᱢ ᱨᱮᱫᱚ ᱥᱟᱱᱟᱢ ᱢᱟᱞ ᱡᱟᱞ ᱠᱚᱵᱚ ᱥᱟᱯᱷᱟ ᱠᱚᱣᱟ, ᱚᱲᱟᱜ ᱠᱚᱵᱚᱱ ᱥᱟᱡᱟᱣᱟ᱾ ᱟᱨ ᱩᱱᱠᱩ ᱫᱚ ᱯᱟᱹᱦᱤᱞ ᱫᱤᱱ ᱦᱩᱭᱱᱟ᱾ ᱫᱚᱥᱟᱨ ᱫᱤᱱ ᱫᱚ ᱦᱩᱭᱩᱜ ᱠᱟᱱᱟ ᱯᱩᱡᱟ ᱯᱟᱴ ᱦᱩᱭᱩᱜ ᱠᱟᱱᱟ᱾ ᱟᱨ ᱛᱮᱥᱟᱨ ᱫᱤᱱ ᱫᱚ ᱠᱷᱩᱱᱴᱟᱹᱣ ᱠᱚ ᱢᱮᱛᱟᱜᱼᱟ᱾ ᱠᱷᱩᱱᱴᱟᱹᱣ ᱫᱚ ᱠᱟᱱᱟ, ᱟᱵᱚᱣᱟᱜ ᱫᱚ ᱥᱮᱫᱟᱭ ᱫᱚ ᱥᱮ ᱱᱤᱛ ᱦᱚᱸ ᱡᱟᱦᱟᱱ ᱮᱱᱴᱟᱨᱴᱮᱱ ᱨᱮᱭᱟᱜ ᱫᱚ ᱤᱭᱟᱹ ᱫᱚ ᱵᱟᱝ ᱛᱟᱦᱮᱸ ᱠᱟᱱᱟ᱾ ᱟᱫᱚ ᱩᱱ ᱡᱚᱠᱷᱟᱡ ᱫᱚ ᱥᱮᱫᱟᱭ ᱫᱚ ᱠᱷᱩᱱᱴᱟᱹᱣ ᱡᱚᱠᱷᱟᱡ ᱫᱚ ᱢᱟᱞ ᱡᱟᱞ, ᱠᱟᱰᱟ ᱰᱟᱝᱨᱟ ᱠᱚ ᱠᱷᱩᱱᱴᱟᱹᱣ ᱠᱚᱣᱟ ᱵᱚᱱ ᱟᱨ ᱩᱱᱠᱩ ᱥᱟᱶᱛᱮ ᱵᱚᱱ ᱮᱱᱮᱡᱼᱟ᱾ ᱟᱪᱪᱷᱟ, ᱤᱱᱟᱹ ᱠᱟᱛᱮ ᱤᱱᱟᱹ ᱠᱷᱩᱱᱴᱟᱹᱣ ᱛᱟᱭᱚᱢ ᱫᱚ ᱡᱟᱞᱮ ᱫᱤᱱ ᱠᱟᱱᱟ᱾ ᱡᱟᱞᱮ ᱫᱤᱱ ᱫᱚ ᱵᱚᱞᱮ ᱟᱛᱳ ᱨᱮᱱ ᱴᱷᱮᱡ ᱢᱤᱫ ᱚᱲᱟᱜ ᱠᱷᱚᱡ ᱮᱴᱟᱜ ᱚᱲᱟᱜ ᱵᱚᱱ ᱪᱟᱞᱟᱜᱼᱟ, ᱮᱱᱮᱡ ᱟᱵᱚᱱ, ᱡᱚᱢ ᱧᱩᱭᱟᱵᱚᱱ, ᱡᱟᱦᱟᱸᱭ ᱠᱚ ᱮᱢ ᱫᱟᱲᱮᱭᱟᱜᱼᱟ᱾ ᱟᱨ ᱤᱱᱟᱹ ᱠᱟᱛᱮ ᱫᱚ ᱡᱟᱞᱮ ᱫᱤᱱ ᱛᱟᱭᱚᱢ ᱫᱚ ᱢᱤᱫᱴᱮᱡ ᱫᱚ ᱦᱟᱱᱛᱮ ᱠᱚᱢ ᱥᱮ ᱠᱚᱢ ᱟᱞᱮ ᱥᱮᱫ ᱫᱚ ᱥᱟᱠᱨᱟᱛ ᱦᱩᱭᱩᱜᱼᱟ, ᱥᱮᱸᱫᱽᱨᱟ ᱠᱚ ᱪᱟᱞᱟᱜᱼᱟ᱾ ᱟᱫᱚ ᱥᱟᱠᱨᱟᱛ ᱦᱚᱸ ᱟᱵᱚ ᱫᱚ ᱦᱟᱱᱛᱮ ᱱᱟᱛᱮ ᱮᱴᱟᱜ ᱮᱴᱟᱜ ᱡᱟᱭᱜᱟ ᱨᱮ ᱢᱮᱱᱟᱜ ᱵᱚᱱ ᱛᱮ ᱢᱤᱫ ᱫᱤᱱ ᱫᱚ ᱵᱟᱝ ᱦᱩᱭᱩᱜ ᱠᱟᱱᱟ᱾ ᱡᱮᱞᱮᱠᱟ ᱦᱟᱱᱛᱮ ᱵᱟᱝᱜᱟᱞ ᱥᱮ ᱩᱲᱤᱥᱥᱟ, ᱚᱱᱛᱮ ᱫᱚ ᱱᱚᱜᱼᱚᱭ ᱱᱚᱝᱠᱟ ᱱᱚᱵᱷᱮᱢᱵᱚᱨ ᱨᱮᱜᱮ ᱯᱮ ᱢᱟᱱᱟᱣᱟ ᱥᱚᱦᱨᱟᱭ ᱦᱚᱸ᱾ ᱟᱨ ᱥᱟᱠᱨᱟᱛ ᱫᱚ ᱯᱟᱥᱮᱡ ᱟᱞᱮ ᱥᱟᱶ ᱛᱮᱜᱮ ᱯᱮ ᱢᱟᱱᱟᱣᱟ᱾ ᱟᱫᱚ ᱱᱚᱝᱠᱟ ᱞᱮᱠᱟᱛᱮ ᱟᱵᱚᱣᱟᱜ ᱥᱚᱢᱚᱭ ᱞᱮᱠᱟᱛᱮ ᱡᱟᱭᱜᱟ ᱦᱟᱱᱛᱮ ᱱᱟᱛᱮ ᱵᱚᱱ ᱯᱟᱥᱱᱟᱜ ᱠᱟᱱᱛᱮ ᱛᱷᱚᱲᱟ ᱵᱚᱫᱚᱞ ᱦᱩᱭᱩᱜ ᱠᱟᱱᱟ᱾ ᱢᱮᱱᱠᱷᱟᱱ ᱟᱥᱚᱞ ᱠᱟᱛᱷᱟ ᱨᱮ, ᱠᱷᱩᱥᱤ ᱨᱮᱭᱟᱜ ᱠᱟᱛᱷᱟ ᱫᱚ ᱵᱚᱞᱮ ᱡᱟᱦᱟᱸ ᱛᱮᱵᱚᱱ ᱪᱟᱞᱟᱜ ᱠᱟᱱᱟ, ᱚᱸᱰᱮ ᱜᱮ ᱚᱱᱟ ᱫᱚᱵᱚᱱ ᱤᱫᱤ ᱛᱚᱨᱟᱭᱮᱫᱟ ᱟᱨ ᱵᱚᱱ ᱢᱟᱱᱟᱣ ᱮᱫᱟ᱾ ᱟᱫᱚ ᱚᱱᱟ ᱫᱚ ᱢᱤᱫᱴᱮᱡ ᱟᱹᱰᱤ ᱵᱷᱟᱹᱜᱤ ᱠᱟᱛᱷᱟ ᱠᱟᱱᱟ᱾ ᱟᱨ ᱱᱚᱝᱠᱟ ᱛᱮᱜᱮ ᱟᱵᱚ ᱫᱚ ᱟᱯᱱᱟᱨᱟᱜ ᱥᱚᱢᱟᱡᱽ ᱨᱮᱭᱟᱜ ᱴᱨᱮᱰᱤᱥᱚᱱ, ᱠᱟᱞᱪᱟᱨ ᱥᱮ ᱵᱷᱟᱥᱟ ᱮᱢᱟᱱ ᱠᱚᱵᱚᱱ, ᱯᱩᱡᱟ ᱯᱟᱴ ᱠᱚᱵᱚᱱ ᱥᱟᱨᱮᱡ ᱤᱫᱤ ᱠᱟᱫᱟ᱾ ᱠᱤᱛᱟᱹᱵ ᱨᱮᱢᱟ ᱚᱞ ᱜᱮ ᱵᱟᱹᱱᱩᱜ ᱛᱟᱵᱚᱱᱟ, ᱢᱮᱱᱠᱷᱟᱱ ᱧᱮᱞ ᱧᱮᱞ ᱛᱮᱜᱮ ᱤᱭᱟᱹ ᱠᱟᱛᱮ ᱩᱱᱟᱹᱜ ᱫᱤᱱ ᱠᱷᱚᱡ ᱵᱚᱱ ᱤᱭᱟᱹ ᱠᱟᱫᱟ, ᱫᱚᱦᱚ ᱤᱫᱤ ᱠᱟᱫᱟ᱾ ᱟᱫᱚ ᱱᱤᱛ ᱫᱚ ᱜᱤᱫᱽᱨᱟᱹ ᱠᱚ ᱟᱵᱚᱨᱮᱱ ᱦᱟᱱᱛᱮ ᱱᱟᱛᱮ ᱵᱟᱦᱨᱮ ᱠᱚ ᱩᱰᱩᱠᱚᱜ ᱠᱟᱱᱟ, ᱩᱱᱠᱩ ᱢᱩᱥᱠᱤᱞ ᱠᱚ ᱯᱟᱲᱦᱟᱜ ᱠᱟᱱᱟ᱾ ᱡᱮᱞᱮᱠᱟ ᱱᱤᱛ ᱢᱟ ᱟᱵᱚ ᱱᱚᱰᱮ ᱵᱚᱱ ᱠᱩᱨᱩᱢᱩᱴᱩ ᱠᱟᱱᱟ, ᱢᱮᱱᱠᱷᱟᱱ ᱚᱠᱟ ᱱᱚᱝᱠᱟ ᱠᱩᱨᱩᱢᱩᱴᱩ ᱵᱟᱹᱱᱩᱜ ᱫᱚ ᱠᱤᱛᱟᱹᱵ ᱠᱚ ᱠᱷᱚᱡᱟ, ᱠᱳᱭ ᱠᱤᱛᱟᱵ ᱦᱟᱭ ᱦᱟᱢ ᱞᱳᱜ ᱯᱟᱲᱷᱮᱝᱜᱮ ᱥᱟᱱᱛᱟᱞ ᱠᱮ ᱨᱤᱛᱤ ᱨᱮᱣᱟᱡᱽ ᱠᱮ ᱵᱟᱨᱮ ᱢᱮ ᱥᱮ ᱫᱷᱚᱨᱚᱢ ᱠᱮ ᱵᱟᱨᱮ ᱢᱮ᱾ ᱟᱫᱚ ᱱᱤᱛ ᱦᱟᱹᱵᱤᱡ ᱢᱟ ᱚᱱᱠᱟᱱ ᱢᱟ ᱡᱟᱦᱟᱱ ᱵᱟᱹᱱᱩᱜ ᱛᱟᱵᱚᱱᱟ, ᱠᱩᱨᱩᱢᱩᱴᱩ ᱠᱟᱱᱟ ᱠᱚ᱾ ᱟᱫᱚ ᱦᱩᱭ ᱫᱟᱲᱮᱭᱟᱜᱼᱟ ᱟᱯᱮ ᱠᱚ ᱠᱟᱹᱴᱤᱡ ᱠᱚᱯᱮ ᱞᱟᱦᱟᱜᱼᱟ, ᱞᱟᱹᱴᱩ ᱤᱫᱤᱜᱼᱟ, ᱛᱟᱭᱚᱢ ᱛᱮᱯᱮ ᱚᱞ ᱛᱟᱵᱚᱱ᱾ ᱟᱫᱚ ᱱᱚᱣᱟ ᱫᱚ ᱢᱤᱫᱴᱮᱱ ᱦᱟᱹᱥᱤ ᱠᱩᱥᱤ ᱨᱮᱭᱟᱜ, ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ ᱥᱚᱦᱨᱟᱭ ᱯᱚᱨᱚᱵᱽ ᱫᱚ᱾ ᱟᱫᱚ ᱢᱟ ᱱᱚᱝᱠᱟ ᱜᱮ ᱟᱵᱚ ᱵᱚᱱ ᱮᱦᱚᱵ ᱟᱠᱟᱫᱟ᱾ ᱟᱨ ᱱᱚᱣᱟ ᱫᱚ ᱟᱵᱚ ᱫᱚ ᱯᱟᱥᱮᱡ ᱤᱧ ᱵᱟᱰᱟᱭ ᱨᱮ ᱯᱟᱹᱦᱤᱞ ᱠᱟᱱᱟ, ᱤᱱᱰᱤᱭᱟ ᱠᱷᱚᱱ ᱵᱟᱦᱨᱮ ᱨᱮ ᱦᱩᱭᱩᱜ ᱠᱟᱱᱟ᱾ ᱟᱨ ᱚᱱᱟ ᱨᱮᱭᱟᱜ ᱥᱨᱮᱭ ᱫᱚ ᱟᱵᱚ ᱠᱚ ᱧᱟᱢ ᱞᱮᱠ ᱠᱟᱱᱟ, ᱛᱤᱱᱟᱹᱜ ᱟᱵᱚ ᱜᱨᱩᱯ ᱨᱮ ᱢᱮᱱᱟᱜ ᱵᱚᱱᱟ᱾ ᱟᱫᱚ ᱢᱟ ᱢᱚᱴᱟᱢᱩᱴᱤ ᱫᱚ ᱤᱱᱠᱟ ᱥᱚᱝᱠᱷᱮᱯ ᱛᱤᱧ ᱨᱚᱲ ᱠᱮᱫᱟ᱾ ᱟᱨ ᱡᱟᱣ ᱵᱚᱪᱷᱚᱨ ᱜᱮᱵᱚᱱ ᱢᱟᱱᱟᱣ ᱤᱫᱤ ᱱᱚᱝᱠᱟ ᱜᱮ᱾ ᱟᱹᱰᱤ ᱟᱹᱰᱤ ᱥᱟᱨᱦᱟᱣ᱾ ᱟᱹᱰᱤ ᱥᱟᱨᱦᱟᱣ, ᱟᱹᱰᱤ ᱥᱟᱨᱦᱟᱣ ᱫᱷᱚᱱᱤ ᱦᱚᱯᱚᱱ ᱵᱟ᱾ ᱟᱹᱰᱤ ᱟᱹᱰᱤ ᱱᱟᱯᱟᱭ, ᱟᱹᱰᱤ ᱟᱹᱰᱤ ᱥᱟᱨᱦᱟᱣ᱾ ᱟᱹᱵᱤᱱ ᱥᱚᱦᱨᱟᱭ ᱵᱟᱨᱮᱛᱮ ᱞᱟᱹᱭ ᱥᱚᱫᱚᱨ ᱠᱮᱜᱼᱟ ᱵᱤᱱ, ᱟᱨ ᱟᱹᱰᱤ ᱜᱟᱱ ᱡᱤᱱᱤᱥ ᱵᱟᱝ ᱵᱟᱰᱟᱭ ᱞᱮᱱ ᱛᱟᱦᱮᱸᱫ, ᱚᱱᱟ ᱠᱚ ᱵᱟᱰᱟᱭ ᱠᱮᱜᱼᱟ ᱵᱚᱱ ᱟᱹᱵᱤᱱ ᱫᱣᱟᱨᱟ ᱛᱮ᱾ ᱟᱨ ᱱᱚᱝᱠᱟ ᱜᱮ ᱢᱟᱲᱟᱝ ᱥᱮᱫ ᱵᱚᱱ ᱢᱟᱱᱟᱣ ᱤᱫᱤᱭᱟ ᱟᱨ ᱱᱚᱝᱠᱟ ᱵᱚᱱ ᱪᱮᱫ ᱤᱫᱤᱭᱟ ᱟᱵᱚ ᱥᱚᱦᱨᱟᱭ ᱨᱮᱱᱟᱜ ᱢᱟᱹᱱ ᱵᱚᱱ ᱫᱚᱦᱚᱭᱟ ᱵᱟᱦᱨᱮ ᱨᱮ ᱛᱟᱦᱮᱸ ᱠᱟᱛᱮ ᱦᱚᱸ᱾ ᱟᱨ ᱱᱚᱣᱟ ᱫᱚ ᱯᱨᱚᱛᱷᱚᱢ ᱵᱟᱨ ᱵᱚᱱ ᱠᱚᱨᱟᱣᱮᱫᱼᱟ, ᱛᱚ ᱚᱱᱟᱜᱮ ᱟᱹᱰᱤ ᱢᱟᱨᱟᱝ ᱠᱟᱛᱷᱟ ᱠᱟᱱᱟ᱾ ᱟᱨ ᱱᱚᱝᱠᱟ ᱵᱚᱱ ᱠᱚᱱᱴᱤᱱᱤᱭᱩ ᱤᱫᱤᱭᱟ᱾ ᱟᱹᱰᱤ ᱟᱹᱰᱤ ᱥᱟᱨᱦᱟᱣ ᱟᱨ ᱢᱤᱫ ᱫᱷᱟᱣ᱾ ᱛᱚ ᱠᱟᱹᱢᱤ ᱠᱚ ᱞᱟᱦᱟ ᱤᱫᱤ ᱞᱟᱹᱜᱤᱫ ᱛᱮ, ᱠᱟᱹᱢᱤ ᱦᱚᱨᱟ ᱞᱟᱦᱟ ᱤᱫᱤ ᱞᱟᱹᱜᱤᱫ ᱛᱮ ᱱᱤᱛᱚᱜ ᱫᱚ ᱛᱤᱨᱞᱟᱹ ᱯᱟᱥᱴᱟ, ᱟᱵᱚᱨᱮᱱ ᱛᱤᱨᱞᱟᱹ ᱯᱟᱥᱴᱟ ᱥᱮᱫ ᱤᱧ ᱱᱮᱦᱚᱨ ᱠᱚᱣᱟ, ᱩᱱᱠᱩ ᱦᱚᱸ ᱱᱚᱣᱟ ᱯᱨᱳᱜᱨᱟᱢ ᱞᱟᱹᱜᱤᱫ ᱛᱮ ᱟᱠᱚ ᱢᱤᱫᱴᱟᱝ ᱥᱟᱨᱯᱨᱟᱭᱤᱡᱽ ᱯᱨᱳᱜᱨᱟᱢ ᱠᱚ ᱫᱚᱦᱚ ᱟᱠᱟᱫᱼᱟ᱾ ᱟᱫᱚ ᱱᱤᱛᱚᱜ ᱞᱤᱧ ᱱᱮᱦᱚᱨ ᱠᱤᱱᱟ ᱞᱚᱠᱥᱢᱤ ᱛᱤᱠᱤᱱ, ᱟᱵᱚ ᱠᱤᱱ ᱥᱚᱫᱚᱨ ᱟᱹᱠᱤᱱ ᱢᱟ ᱪᱮᱫ ᱯᱨᱳᱜᱨᱟᱢ ᱠᱤᱱ ᱫᱚᱦᱚ ᱟᱠᱟᱫᱼᱟ ᱟᱵᱚᱣᱟᱜ ᱥᱚᱦᱨᱟᱭ ᱨᱟᱹᱥᱠᱟᱹ ᱨᱚᱢᱚᱡᱽ ᱞᱟᱹᱜᱤᱫ ᱛᱮ᱾ ᱢᱟ, ᱞᱚᱠᱥᱢᱤ ᱢᱟᱹᱭ᱾ ᱟᱹᱰᱤ ᱟᱹᱰᱤ ᱥᱟᱨᱦᱟᱣ᱾ ᱟᱹᱞᱤᱧᱟᱜ ᱧᱩᱛᱩᱢ ᱫᱚ ᱞᱚᱠᱥᱢᱤ ᱢᱟᱹᱡᱷᱤ᱾ ᱟᱹᱞᱤᱧ ᱫᱚ ᱱᱚᱣᱟ ᱵᱟᱯᱷᱮᱞᱳ, ᱱᱤᱭᱩᱭᱚᱨᱠ ᱠᱷᱚᱱ᱾ ᱥᱟᱱᱟᱢ ᱦᱚᱲ ᱵᱚᱱ ᱫᱤᱥᱚᱢ ᱥᱚᱦᱨᱟᱭᱚᱜᱼᱟ, ᱛᱚ ᱱᱚᱣᱟ ᱫᱚ ᱟᱵᱚᱣᱟᱜ ᱫᱤᱥᱚᱢ ᱥᱚᱦᱨᱟᱭ ᱠᱟᱱᱟ ᱱᱟᱦᱟᱜ᱾ ᱢᱤᱫ ᱟᱠᱷᱲᱟ ᱨᱮ ᱦᱮᱡ ᱠᱟᱛᱮ ᱵᱚᱱ ᱥᱚᱦᱨᱟᱭ ᱵᱚᱱ ᱢᱟᱱᱟᱣᱟ ᱱᱟᱦᱟᱜ᱾ ᱛᱚ ᱚᱱᱟ ᱨᱮᱱᱟᱜ ᱟᱵᱚ ᱯᱩᱨᱟᱹ ᱜᱚᱴᱟ ᱫᱤᱥᱚᱢ ᱨᱮᱱ ᱥᱟᱱᱟᱢ ᱡᱟᱭᱜᱟ ᱠᱷᱚᱱ ᱱᱟᱦᱟᱜ ᱟᱵᱚᱨᱤᱱ ᱵᱟᱦᱟ ᱠᱚ ᱱᱟᱦᱟᱜ ᱪᱮᱫ ᱞᱮᱠᱟ ᱵᱚᱱ ᱥᱚᱦᱨᱟᱭᱚᱜ ᱠᱟᱱᱟ, ᱚᱱᱟ ᱨᱮᱱᱟᱜ ᱠᱤᱪᱷᱩ ᱡᱷᱚᱞᱚᱠ ᱤᱧ ᱫᱮᱠᱷᱟᱣ ᱟᱯᱮ ᱠᱟᱱᱟ ᱱᱟᱦᱟᱜ᱾ ᱟᱨ ᱱᱚᱣᱟ ᱵᱷᱤᱰᱤᱭᱳ ᱫᱚ ᱱᱟᱦᱟᱜ ᱥᱩᱵᱷᱟᱥᱤᱱᱤ ᱮᱰᱤᱴᱤᱝ ᱟᱠᱟᱫ ᱟᱭ, ᱟᱫᱚ ᱟᱯᱮ ᱥᱚᱫᱚᱨᱮᱫ ᱟᱭ᱾ ᱥᱮᱨᱮᱧ ᱵᱟᱞᱟ ᱢᱟᱛᱞᱟᱵ ᱮᱥᱮᱞ ᱮᱥᱮᱞ ᱠᱩᱲᱤ ᱠᱚ᱾ ᱦᱮᱸ, ᱥᱟᱱᱟᱢ ᱨᱮᱱ ᱵᱟᱹᱦᱩ ᱠᱚ ᱮᱥᱮᱞ ᱜᱮᱭᱟ, ᱮᱠᱮᱱ ᱞᱩᱠᱷᱤ ᱛᱟᱹᱠᱤᱱ ᱜᱮ ᱵᱟᱹᱠᱤ᱾ ᱟᱹᱰᱤ ᱪᱮᱦᱨᱟ ᱠᱚ ᱧᱮᱞᱚᱜ ᱠᱟᱱᱟ᱾ ᱥᱟᱵ ᱠᱟᱫᱟ ᱪᱮᱫ ᱠᱚ ᱢᱮᱱᱟ? ᱦᱟᱴᱟᱜ᱾ ᱦᱟᱴᱟᱜ ᱥᱟᱵ ᱠᱟᱛᱮ ᱮᱱᱮᱡ ᱠᱟᱱᱟ᱾ ᱵᱷᱤᱛᱟᱨ ᱫᱩᱣᱟᱨ ᱜᱷᱟᱨᱱᱤ ᱞᱩᱸᱰᱟᱹ ᱱᱚᱲᱚ᱾ ᱦᱤᱨᱟᱹ ᱵᱟᱹᱛᱤ᱾ ᱟᱹᱰᱤ ᱢᱚᱡᱽ, ᱟᱹᱰᱤ ᱢᱚᱡᱽ᱾ ᱯᱟᱨᱟᱵᱽ ᱞᱮᱠᱟ ᱵᱩᱡᱷᱟᱹᱣ᱾ ᱦᱮᱸ, ᱟᱹᱰᱤ ᱟᱸᱴ᱾ ᱢᱟᱱᱮ ᱯᱟᱨᱟᱵᱽ ᱞᱮᱠᱟ ᱵᱩᱡᱷᱟᱹᱣ ᱮᱱᱟ ᱯᱩᱨᱟᱹ᱾ ᱱᱚᱣᱟ ᱥᱟᱨᱦᱟᱣ ᱥᱟᱹᱨᱤ ᱥᱚᱦᱨᱟᱭ, ᱥᱟᱹᱨᱤ ᱥᱚᱦᱨᱟᱭ ᱜᱮ, ᱞᱤᱱᱟ ᱢᱟ ᱥᱟᱹᱨᱤ ᱥᱚᱦᱨᱟᱭ ᱜᱮ ᱫᱮᱠᱷᱟᱣᱟᱫ ᱵᱚᱱᱟᱭ᱾ ᱟᱨ ᱥᱩᱵᱷᱟᱥᱤᱱᱤ ᱛᱤᱠᱤᱱ ᱦᱚᱸ ᱟᱹᱰᱤ ᱟᱹᱰᱤ ᱥᱟᱨᱦᱟᱣ, ᱡᱟᱦᱟᱸ ᱠᱤᱱ ᱮᱰᱤᱴᱤᱝ ᱟᱠᱟᱫ, ᱟᱵᱚ ᱡᱟᱦᱟᱸ ᱵᱷᱤᱰᱤᱭᱳ ᱞᱮ ᱵᱮᱱᱟᱣ ᱠᱟᱱᱟ, ᱟᱹᱰᱤ ᱠᱤᱱ ᱢᱮᱦᱱᱚᱛ ᱟᱠᱟᱫ, ᱞᱚᱠᱥᱢᱤ ᱛᱤᱠᱤᱱ, ᱥᱩᱵᱷᱟᱥᱤᱱᱤ ᱛᱤᱠᱤᱱ, ᱟᱨ ᱟᱵᱚ ᱡᱚᱛᱚ ᱜᱮ ᱡᱟᱦᱟᱸ ᱛᱤᱱᱟᱹᱜ ᱢᱮᱱᱟᱜ ᱵᱚᱱᱟ, ᱟᱭᱳ ᱠᱚ, ᱵᱚᱭᱦᱟ ᱠᱚ, ᱫᱟᱹᱭ ᱠᱚ, ᱢᱟᱹᱭ ᱠᱚ, ᱡᱚᱛᱚ ᱜᱮ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱵᱷᱟᱹᱜᱤ ᱱᱚᱣᱟ ᱥᱟᱹᱜᱩᱱ ᱥᱚᱦᱨᱟᱭ ᱨᱮᱭᱟᱜ ᱡᱟᱦᱟᱸ ᱜᱮ ᱠᱞᱤᱯ ᱵᱚᱱ ᱵᱮᱱᱟᱣ ᱫᱟᱲᱮᱭᱟᱜᱼᱟ, ᱟᱨ ᱚᱱᱟ ᱞᱟᱜᱟᱫ ᱟᱨ ᱡᱮ ᱡᱚᱛᱚ ᱦᱚᱲ ᱠᱚ ᱧᱮᱞ ᱫᱟᱲᱮᱭᱟᱜᱼᱟ, ᱚᱱᱟᱛᱮ ᱟᱹᱰᱤ ᱠᱤᱪᱷᱩ ᱵᱚᱱ ᱪᱮᱫ ᱦᱚᱸᱵᱚᱱ ᱪᱮᱫ ᱠᱮᱭᱟ, ᱧᱮᱞ ᱦᱚᱸᱵᱚᱱ ᱧᱮᱞ ᱠᱮᱭᱟ, ᱨᱟᱹᱥᱠᱟᱹ ᱦᱚᱸᱵᱚᱱ ᱨᱟᱹᱥᱠᱟᱹ ᱠᱮᱭᱟ᱾ ᱛᱚ ᱚᱱᱟ ᱞᱟᱜᱟᱫ ᱡᱚᱛᱚ ᱠᱚᱜᱮ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱹᱜᱩᱱ ᱥᱚᱦᱨᱟᱭ᱾ ᱱᱤᱛᱚᱜ ᱫᱚ ᱞᱚᱠᱥᱢᱤ ᱢᱟᱹᱭ ᱛᱟᱹᱠᱤᱱ ᱟᱭᱳ, ᱯᱚᱵᱤᱛᱨᱟ ᱢᱩᱨᱢᱩ ᱛᱟᱹᱠᱤᱱ ᱞᱤᱧ ᱱᱮᱦᱚᱨ ᱠᱤᱱᱟ ᱡᱮ ᱟᱛᱳ ᱴᱚᱞᱟ ᱨᱮ ᱪᱮᱫ ᱞᱮᱠᱟ ᱱᱚᱣᱟ ᱥᱚᱦᱨᱟᱭ ᱵᱚᱱ ᱢᱟᱱᱟᱣᱟ, ᱟᱨ ᱩᱱᱠᱤᱱ ᱫᱚ ᱱᱟᱦᱟᱜ ᱵᱟᱯᱷᱮᱞᱳ ᱨᱮ ᱢᱮᱱᱟᱜ ᱠᱤᱱᱟ ᱱᱚᱰᱮ᱾ ᱟᱨ ᱦᱟᱢᱮᱥᱟ ᱡᱟᱦᱟᱸ ᱛᱤᱱᱟᱹᱜ ᱜᱮ ᱱᱤᱛᱚᱜ ᱫᱷᱟᱹᱵᱤᱡ ᱛᱮ ᱱᱚᱣᱟ ᱯᱨᱳᱜᱨᱟᱢ ᱦᱩᱭ ᱠᱟᱱᱟ, ᱳᱵᱷᱟᱨᱥᱤᱡᱽ ᱜᱨᱩᱯ ᱠᱚᱣᱟᱜ ᱡᱚᱛᱚ ᱯᱨᱳᱜᱨᱟᱢ ᱨᱮᱜᱮ ᱠᱤᱱ ᱥᱮᱞᱮᱫ ᱟᱠᱟᱱᱟ᱾ ᱟᱨ ᱩᱱᱠᱤᱱᱟᱜ ᱩᱭᱦᱟᱹᱨ ᱟᱨ ᱟᱵᱚᱣᱟᱜ ᱥᱚᱢᱟᱡᱽ ᱵᱟᱨᱮᱛᱮ ᱡᱟᱦᱟᱸ ᱜᱮ ᱫᱩᱞᱟᱹᱲ ᱢᱮᱱᱟᱜᱼᱟ, ᱚᱱᱟ ᱠᱤᱱ ᱞᱟᱹᱭ ᱥᱚᱫᱚᱨᱟ᱾ ᱟᱨ ᱩᱱᱠᱤᱱᱟᱜ ᱢᱚᱪᱟᱛᱮ ᱢᱤᱫ ᱵᱟᱨ ᱠᱟᱛᱷᱟ ᱵᱚᱱ ᱟᱸᱡᱚᱢᱟ᱾ ᱢᱟ ᱛᱚᱵᱮ, ᱯᱚᱵᱤᱛᱨᱟ ᱢᱩᱨᱢᱩ ᱛᱟᱹᱠᱤᱱ ᱞᱤᱧ ᱱᱮᱦᱚᱨ ᱠᱤᱱᱟ᱾ ᱡᱚᱛᱚ ᱠᱚᱜᱮ ᱡᱚᱦᱟᱨ᱾ ᱟᱨ ᱟᱹᱰᱤ ᱞᱤᱧ ᱥᱟᱨᱦᱟᱣᱮᱫ ᱵᱤᱱᱟ ᱜᱚ, ᱡᱮ ᱟᱹᱞᱤᱧ ᱵᱤᱱ ᱯᱟᱹᱛᱭᱟᱹᱣ ᱟᱠᱟᱣᱟᱫ ᱞᱤᱧᱟ ᱢᱮᱱᱛᱮ, ᱡᱮ ᱱᱚᱣᱟ ᱞᱤᱧ ᱞᱟᱹᱭ ᱫᱟᱲᱮᱭᱟᱯᱮᱭᱟ ᱪᱮ ᱵᱩᱡᱷᱟᱹᱣ ᱫᱟᱲᱮᱭᱟᱯᱮᱭᱟ ᱞᱤᱧ ᱢᱮᱱᱛᱮ᱾ ᱥᱚᱨᱦᱟᱭ ᱫᱚ ᱰᱟᱹᱝᱨᱤ ᱠᱟᱰᱟ ᱠᱚ ᱞᱟᱹᱜᱤᱫ ᱛᱮᱜᱮ ᱵᱚᱱ ᱥᱚᱨᱦᱟᱭᱚᱜᱼᱟ᱾ ᱱᱩᱠᱩ ᱰᱟᱹᱝᱨᱤ ᱠᱟᱰᱟ ᱵᱟᱝᱠᱷᱟᱱ ᱫᱚ ᱟᱵᱚ ᱫᱚ ᱡᱚᱢ ᱧᱩ ᱦᱚᱸ ᱵᱟᱵᱚᱱ ᱧᱟᱢᱟ᱾ ᱱᱤᱛᱚᱝ ᱜᱚᱴᱟ ᱚᱰᱚᱠ ᱞᱮᱱᱠᱷᱟᱱ ᱜᱚᱴᱟ ᱵᱟᱹᱫᱽ ᱴᱟᱺᱰᱤ ᱦᱩᱲᱩ ᱛᱮ ᱯᱮᱨᱮᱡ ᱟᱠᱟᱱᱟ᱾ ᱡᱚᱛᱚ ᱱᱩᱠᱩᱣᱟᱜ ᱫᱮᱱ ᱠᱟᱱᱟ, ᱱᱩᱠᱩᱣᱟᱜ ᱢᱮᱦᱱᱚᱛ ᱛᱮᱜᱮ ᱱᱟᱦᱟᱜ ᱱᱩᱱᱟᱹᱜ ᱫᱚᱵᱚᱱ ᱧᱟᱢᱮᱜᱼᱟ᱾ ᱟᱨ ᱟᱹᱰᱤ ᱟᱱᱮᱡ ᱫᱷᱟᱱᱮᱡ ᱵᱚᱱ ᱡᱚᱢᱮᱜᱼᱟ ᱱᱩᱠᱩ ᱤᱭᱟᱹ ᱫᱟᱹᱭ ᱛᱮᱜᱮ᱾ ᱟᱫᱚ ᱱᱩᱠᱩ ᱠᱚ ᱥᱟᱨᱦᱟᱣ ᱠᱚ ᱞᱟᱹᱜᱤᱫ ᱛᱮᱜᱮ ᱟᱵᱚ ᱢᱚᱬᱮ ᱢᱟᱦᱟ ᱵᱚᱱ ᱥᱚᱨᱦᱟᱭᱚᱜ ᱠᱟᱱᱟ᱾ ᱟᱨ ᱟᱵᱚ ᱦᱚᱸ ᱱᱟᱜ ᱱᱤᱛᱚᱝ ᱦᱚᱯᱚᱱ ᱮᱨᱟ ᱠᱚ, ᱡᱟᱶᱟᱭ ᱜᱚᱢᱠᱮ, ᱫᱮᱣ ᱵᱷᱟᱹᱜᱤᱱ ᱠᱚ ᱡᱮᱛᱮ ᱵᱚᱱ ᱱᱮᱣᱛᱟ ᱵᱟᱨᱛᱮᱭᱮᱫ ᱠᱚᱣᱟ ᱱᱚᱣᱟ ᱤᱫᱤ ᱠᱟᱛᱮ ᱜᱮ᱾ ᱟᱹᱰᱤ ᱢᱟᱨᱟᱝ, ᱢᱟᱱᱮ, ᱦᱟᱹᱛᱤ ᱞᱮᱠᱟᱱ ᱯᱟᱨᱟᱵᱽ ᱠᱚ ᱵᱚᱱ ᱤᱭᱟᱹᱭᱮᱜᱼᱟ, ᱢᱟᱱᱟᱣᱮᱜᱼᱟ ᱵᱚᱱ᱾ ᱢᱚᱬᱮ ᱢᱟᱦᱟ ᱥᱚᱨᱦᱟᱭ ᱢᱟᱱᱮ ᱦᱟᱹᱛᱤ ᱞᱮᱠᱟᱱ ᱯᱟᱨᱟᱵᱽ ᱜᱮ᱾ ᱯᱟᱹᱦᱤᱞ ᱟᱭᱳ ᱛᱟᱭᱚ ᱠᱚ ᱢᱮᱱᱟ, ᱡᱚᱠᱷᱚᱱ ᱱᱚᱜᱼᱚᱭ ᱱᱟᱦᱟᱜ ᱫᱟᱸᱥᱟᱭ ᱵᱚᱸᱜᱟ ᱵᱚᱞᱚᱭᱮᱱᱟ, ᱮᱱᱠᱷᱟᱱ ᱫᱟᱸᱥᱟᱭ ᱠᱚ ᱮᱱᱮᱡ ᱡᱚᱠᱷᱚᱱ ᱠᱚ ᱚᱰᱚᱠᱮᱱᱟ, ᱩᱱ ᱠᱷᱚᱱ ᱜᱮ ᱠᱩᱲᱤ ᱦᱚᱯᱚᱱ ᱠᱚᱫᱚ ᱦᱟᱥᱟ ᱫᱤᱯᱤᱞ ᱠᱚ ᱮᱦᱚᱵᱟ᱾ ᱛᱟᱨ ᱢᱟᱱᱮ ᱚᱠᱚᱭ ᱜᱚᱲᱟᱭ ᱯᱮᱨᱮᱡᱮᱜᱼᱟ, ᱚᱠᱚᱭ ᱚᱲᱟᱜ ᱫᱩᱣᱟᱹᱨ ᱠᱩᱰᱟᱹᱢ ᱥᱟᱛᱮ ᱠᱚ ᱜᱚᱴᱟ ᱠᱚ ᱡᱮᱨᱮᱲ ᱯᱚᱛᱟᱣᱮᱜᱼᱟ ᱠᱚ, ᱮᱢᱟᱱᱟᱠᱚ᱾ ᱚᱱᱠᱟᱛᱮ ᱥᱚᱨᱦᱟᱭ ᱛᱮᱫᱚ ᱮᱠᱫᱚᱢ ᱯᱩᱨᱟᱹ ᱟᱹᱛᱩ ᱜᱮᱠᱚ ᱱᱟᱣᱟ ᱪᱟᱵᱟ ᱠᱟᱜᱼᱟ᱾ ᱚᱱᱠᱟ ᱠᱟᱛᱮᱫ ᱟᱵᱚ ᱩᱱᱟᱹᱜ ᱤᱭᱟᱹ ᱠᱟᱛᱮ ᱟᱵᱚ ᱥᱚᱨᱦᱟᱭ ᱵᱚ ᱢᱟᱱᱟᱣᱮᱫᱼᱟ᱾ ᱢᱟᱱᱮ ᱱᱩᱱᱟᱹᱜ ᱪᱮᱦᱨᱟ ᱠᱚ ᱥᱟᱯᱷᱟᱭᱟ, ᱢᱟᱱᱮ ᱜᱚᱲᱟ ᱠᱷᱚᱱ ᱮᱦᱚᱵ ᱠᱟᱛᱮ ᱵᱷᱤᱛᱟᱹᱨ ᱵᱟᱦᱮᱨ, ᱢᱟᱱᱮ ᱥᱟᱱᱟᱢ ᱡᱚᱛᱚᱣᱟᱜ᱾ ᱟᱨ ᱥᱚᱨᱦᱟᱭ ᱫᱚ ᱟᱵᱚ ᱫᱚ ᱢᱚᱬᱮ ᱢᱟᱦᱟ ᱵᱚᱱ ᱢᱟᱱᱟᱣᱮᱫᱼᱟ᱾ ᱮᱦᱚᱵ ᱦᱤᱞᱳᱜ ᱫᱚ ᱱᱟᱦᱟᱜ ᱰᱟᱹᱝᱨᱤ ᱠᱟᱰᱟ ᱩᱢ ᱠᱚᱣᱟ ᱵᱚᱱ, ᱟᱨ ᱜᱚᱴ ᱠᱚ ᱵᱚᱸᱜᱟᱭᱟ᱾ ᱜᱚᱴ ᱵᱚᱸᱜᱟ ᱫᱚ ᱡᱟᱦᱟᱸ ᱨᱮ ᱰᱟᱹᱝᱨᱤ ᱠᱟᱰᱟ ᱠᱚ ᱜᱚᱴᱚᱜᱼᱟ, ᱚᱱᱟ ᱡᱟᱭᱜᱟ ᱨᱮᱜᱮ ᱟᱵᱚ ᱫᱚ ᱜᱚᱴ ᱵᱚᱱ ᱵᱚᱸᱜᱟᱭᱟ᱾ ᱟᱨ ᱚᱸᱰᱮ ᱜᱮ ᱱᱟᱭᱠᱮ ᱵᱟᱵᱟ ᱦᱚᱸ ᱱᱟᱜ ᱠᱷᱚᱸᱰ ᱠᱟᱛᱮ ᱚᱱᱮ ᱜᱚᱴ ᱵᱚᱸᱜᱟ ᱨᱮᱱᱟᱜ ᱜᱮ ᱱᱟᱜ ᱡᱚᱛᱚ ᱵᱤᱫᱷᱤ ᱠᱚ ᱯᱩᱨᱟᱹᱣ ᱠᱟᱛᱮ ᱛᱟᱭᱚᱢ ᱫᱚ ᱢᱤᱫᱴᱟᱝ ᱡᱟᱦᱮᱨ ᱟᱭᱳᱣᱟᱜ ᱠᱷᱚᱸᱰ ᱨᱮᱫᱚ ᱢᱤᱫ ᱵᱤᱞᱤ ᱫᱚᱦᱚᱭᱟ ᱟᱨ ᱩᱱᱠᱩ ᱰᱟᱹᱝᱨᱤ ᱠᱚᱠᱚ ᱞᱟᱜᱟ ᱟᱹᱜᱩ ᱠᱟᱛᱮᱫ ᱠᱚ ᱤᱭᱟᱹ ᱠᱚᱣᱟ, ᱞᱮᱵᱮᱫ ᱦᱚᱪᱚ ᱠᱚᱣᱟ ᱠᱚ᱾ ᱡᱟᱦᱟᱸᱭ ᱰᱟᱹᱝᱨᱤ ᱡᱩᱫᱤ ᱵᱤᱞᱤ ᱞᱮᱵᱮᱫ ᱠᱮᱜᱼᱟᱭ, ᱩᱱᱤ ᱫᱚ ᱥᱟᱵ ᱟᱹᱜᱩᱭᱮᱭᱟᱠᱚ, ᱱᱟᱭᱠᱮ ᱵᱟᱵᱟ ᱚᱱᱮ ᱦᱚᱞᱚᱝ ᱛᱮ ᱴᱤᱰᱟᱹᱜ ᱟᱭᱟᱭ ᱯᱮ ᱡᱟᱭᱜᱟ ᱨᱮ, ᱥᱤᱸᱫᱩᱨᱮᱭᱟᱭ ᱯᱮ ᱡᱟᱭᱜᱟ ᱨᱮ, ᱟᱨ ᱰᱟᱹᱝᱨᱤ ᱫᱚᱠᱚ ᱟᱲᱟᱜ ᱠᱟᱭᱟ, ᱟᱠᱚ ᱚᱲᱟᱜ ᱮ ᱪᱟᱞᱟᱜᱼᱟ᱾ ᱟᱨ ᱩᱱᱤ ᱤᱭᱟᱹ ᱦᱚᱸ, ᱢᱟᱹᱡᱷᱤ ᱢᱚᱬᱮ ᱡᱮ ᱟᱢᱤᱡ ᱰᱟᱹᱝᱨᱤ ᱜᱚᱴᱮ ᱞᱮᱵᱮᱫ ᱟᱠᱟᱫᱼᱟ ᱢᱮᱱᱛᱮ, ᱩᱱᱤ ᱫᱚ ᱫᱚᱥᱟᱨ ᱥᱮᱨᱢᱟ ᱟᱨᱦᱚᱸ ᱢᱤᱫ ᱴᱩᱠᱩᱡ ᱦᱟᱺᱰᱤ ᱠᱚ ᱟᱹᱫᱟᱹᱭᱮᱭᱟ᱾ ᱟᱫᱚ ᱩᱱᱤ ᱱᱟᱦᱟᱜ ᱱᱩᱭ ᱰᱟᱹᱝᱨᱤ ᱡᱟᱦᱟᱸᱭ ᱱᱟᱦᱟᱜ ᱮ ᱤᱭᱟᱹ ᱟᱠᱟᱫᱼᱟ, ᱩᱱᱤ ᱫᱚ ᱥᱮᱱᱚᱜ ᱟᱠᱚ ᱟᱹᱛᱩ ᱢᱟᱹᱡᱷᱤ ᱢᱚᱬᱮ ᱦᱚᱲ ᱛᱮ ᱛᱩᱢᱫᱟᱜ ᱟᱱᱛᱮ, ᱚᱸᱰᱮ ᱠᱷᱚᱱ ᱰᱟᱹᱝᱨᱤ ᱫᱚ ᱡᱟᱸᱜᱟ ᱠᱚ ᱟᱹᱨᱩᱵ ᱮᱭᱟ᱾ ᱟᱹᱨᱩᱵ ᱠᱟᱛᱮ ᱱᱟᱦᱟᱜ ᱚᱱᱟ ᱠᱚᱛᱮ ᱛᱟᱭᱚᱢ ᱫᱚ ᱵᱤᱞᱤ ᱠᱚ ᱪᱟᱯᱟᱫ ᱟᱭᱟ, ᱦᱚᱞᱚᱝ ᱰᱩᱸᱵᱩᱜ ᱠᱚᱠᱚ ᱪᱟᱯᱟᱫ ᱟᱭᱟ᱾ ᱟᱨ ᱤᱭᱟᱹ ᱱᱟᱦᱟᱜ ᱠᱚᱲᱟ ᱦᱚᱯᱚᱱ ᱢᱟ ᱫᱮᱨᱮᱧ ᱨᱮ ᱥᱩᱱᱩᱢ ᱠᱚᱠᱚ ᱤᱭᱟᱹᱭᱟ, ᱪᱩᱢᱟᱹᱲᱟᱭ ᱛᱮᱠᱚ, ᱛᱟᱭᱚᱢ ᱫᱚ ᱜᱚᱲᱟ ᱨᱮᱜᱮ ᱚᱱᱟ ᱵᱟᱹᱛᱤ ᱫᱚᱠᱚ ᱵᱟᱹᱜᱤ ᱦᱚᱴᱚᱣᱟᱜᱼᱟ᱾ ᱟᱨ ᱵᱟᱨᱭᱟ ᱵᱟᱹᱛᱤ ᱫᱚ ᱜᱚᱲᱟ ᱫᱩᱣᱟᱹᱨ ᱨᱮᱠᱚ ᱡᱩᱞ ᱦᱚᱴᱚ ᱠᱟᱛᱮ, ᱡᱚᱠᱷᱚᱱ ᱱᱟᱦᱟᱜ ᱩᱱᱤ ᱠᱚ ᱪᱩᱢᱟᱹᱲᱟ ᱠᱮᱫᱮᱭᱟ ᱩᱱᱤ ᱰᱟᱹᱝᱨᱤ, ᱩᱱ ᱠᱷᱚᱱ ᱜᱮ ᱱᱟᱦᱟᱜ ᱫᱟᱬᱟ ᱫᱚ ᱮᱦᱚᱵ ᱮᱱᱟ᱾ ᱚᱱᱮ ᱩᱱ ᱡᱚᱦᱚᱜ ᱦᱚᱸ ᱚᱸᱰᱮ ᱚᱱᱟ ᱚᱲᱟᱜ ᱠᱷᱚᱱ ᱜᱮᱠᱚ ᱮᱦᱚᱵ ᱠᱮᱜᱼᱟ ᱜᱟᱹᱭ ᱫᱟᱬᱟ ᱫᱚ᱾ ᱛᱚ ᱯᱩᱨᱟᱹ ᱴᱚᱞᱟ ᱴᱚᱞᱟ, ᱢᱟᱱᱮ ᱯᱩᱨᱟᱹ ᱟᱹᱛᱩ ᱴᱚᱞᱟ ᱜᱚᱴᱟ ᱠᱚ ᱜᱟᱹᱭ ᱫᱟᱬᱟ ᱟᱠᱚᱣᱟ᱾ ᱟᱨ ᱯᱮ ᱫᱷᱟᱣ ᱱᱟᱜ ᱦᱩᱭᱩᱜᱼᱟ ᱜᱟᱹᱭ ᱫᱟᱬᱟ ᱫᱚ᱾ ᱚᱱᱮ ᱩᱱ ᱡᱚᱦᱚᱜ ᱠᱚ ᱤᱭᱟᱹ ᱟᱫ ᱠᱚᱣᱟ ᱥᱮ, ᱚᱱᱟ ᱯᱚᱨᱮ ᱠᱟᱛᱮ ᱛᱟᱞᱟ ᱧᱤᱫᱟᱹ ᱢᱤᱫ ᱫᱷᱟᱣ ᱜᱟᱹᱭ ᱫᱟᱬᱟ ᱦᱩᱭᱩᱜᱼᱟ᱾ ᱚᱱᱟ ᱯᱚᱨᱮ ᱠᱟᱛᱮ ᱥᱤᱢ ᱨᱟᱜ ᱤᱭᱟᱹ ᱠᱟᱛᱮ᱾ ᱟᱨ ᱫᱚᱥᱟᱨ ᱦᱤᱞᱳᱜ ᱢᱟ ᱚᱱᱟ ᱤᱭᱟᱹ ᱠᱷᱚᱱ ᱜᱮ, ᱧᱤᱫᱟᱹ ᱠᱷᱚᱱ ᱜᱮ ᱰᱟᱱᱴᱟ ᱫᱚᱠᱚ ᱮᱱᱮᱡᱼᱟ᱾ ᱟᱨ ᱰᱟᱱᱴᱟ ᱥᱮᱛᱟᱜ ᱫᱷᱟᱹᱨᱤᱡ ᱠᱚ ᱮᱱᱮᱡ ᱟᱠᱚ᱾ ᱥᱮᱛᱟᱜ ᱦᱚᱸ ᱢᱤᱫ ᱵᱟᱹᱥᱭᱟᱹᱢ ᱫᱷᱟᱹᱨᱤᱡ ᱠᱚ ᱮᱱᱮᱡᱼᱟ, ᱚᱱᱮ ᱫᱚᱥᱟᱨ ᱦᱤᱞᱳᱜ ᱢᱟᱱᱮ ᱫᱟᱠᱟᱭ ᱦᱤᱞᱳᱜ᱾ ᱚᱱᱟ ᱯᱚᱨᱮ ᱠᱟᱛᱮ ᱴᱷᱤᱠ ᱱᱚᱣᱟ ᱵᱟᱹᱥᱭᱟᱹᱢ ᱵᱮᱲᱟ ᱟᱹᱛᱩ ᱨᱮ ᱠᱩᱞᱦᱤ ᱠᱩᱞᱦᱤ ᱛᱮᱠᱚ ᱮᱱᱮᱡ ᱤᱫᱤᱭᱟ, ᱵᱚᱸᱜᱟ ᱠᱚ ᱮᱱᱮᱡ ᱠᱚᱣᱟ ᱠᱚ᱾ ᱨᱩ ᱟᱱᱛᱮ ᱮᱢᱟᱱ ᱟᱱᱛᱮ ᱟᱹᱰᱤ ᱡᱟᱠ ᱡᱚᱢᱚᱠ ᱠᱟᱛᱮ ᱵᱚᱸᱜᱟ ᱠᱚ ᱤᱫᱤ ᱠᱚᱣᱟ ᱠᱚ, ᱩᱢ ᱵᱟᱲᱟ ᱟᱹᱜᱩ ᱠᱚᱣᱟ ᱠᱚ᱾ ᱚᱱᱟ ᱯᱚᱨᱮ ᱠᱟᱛᱮ ᱡᱚᱜᱽ ᱢᱟᱹᱡᱷᱤ ᱫᱚ ᱦᱚᱦᱚᱭᱟᱭ ᱡᱮ, ᱡᱮ ᱡᱟᱦᱟᱨ ᱫᱷᱟᱣᱟ ᱯᱮᱴᱮᱨ ᱤᱭᱟᱹᱭ ᱯᱮ, ᱞᱟᱹᱜᱤᱫ ᱦᱩᱲᱩ ᱠᱚ ᱤᱨ᱾ ᱟᱨ ᱱᱚᱛᱮ ᱦᱚᱸ ᱫᱟᱠᱟ ᱦᱤᱞᱳᱜ ᱫᱚ ᱚᱠᱚᱭ ᱠᱚᱣᱟᱜ ᱪᱚᱝ ᱦᱟᱨᱮᱠ ᱵᱚᱪᱷᱚᱨ ᱜᱮ ᱜᱟᱱᱚᱜᱼᱟ ᱵᱚᱸᱜᱟᱜ ᱞᱟᱹᱜᱤᱫ, ᱜᱚᱲᱟ ᱨᱮᱠᱚ ᱵᱚᱸᱜᱟᱜᱼᱟ᱾ ᱚᱱᱟ ᱯᱚᱨᱮ ᱦᱟᱯᱲᱟᱢ ᱠᱚ ᱞᱟᱹᱜᱤᱫ ᱚᱲᱟᱜ ᱨᱮᱠᱚ ᱵᱚᱸᱜᱟᱜ ᱟᱠᱚ᱾ ᱚᱱᱟᱛᱮ ᱵᱟᱨᱭᱟ ᱵᱚᱸᱜᱟ ᱦᱩᱭᱩᱜᱼᱟ, ᱜᱚᱲᱟ ᱵᱚᱸᱜᱟ ᱢᱤᱫᱴᱟᱝ ᱟᱨ ᱚᱲᱟᱜ ᱵᱚᱸᱜᱟ ᱢᱤᱫᱴᱟᱝ᱾ ᱚᱲᱟᱜ ᱵᱚᱸᱜᱟ ᱫᱚ ᱦᱟᱯᱲᱟᱢ ᱠᱚᱠᱚ ᱵᱚᱸᱜᱟ ᱟᱠᱚᱣᱟ᱾ ᱟᱨ ᱚᱱᱟ ᱯᱚᱨᱮ ᱠᱟᱛᱮ ᱚᱱᱟ ᱵᱚᱸᱜᱟ ᱠᱚ ᱦᱩᱭᱮᱱᱟ, ᱛᱟᱭᱚᱢ ᱫᱚ ᱡᱮ ᱡᱟᱦᱟᱨ ᱚᱲᱟᱜ ᱨᱮ ᱤᱭᱟᱹ ᱠᱚ, ᱱᱟᱦᱮᱞ ᱠᱚ, ᱤᱭᱟᱹ ᱠᱚ ᱡᱚᱛᱚ ᱠᱚ ᱟᱹᱨᱩᱵ ᱵᱟᱲᱟ ᱯᱷᱟᱨᱪᱟ ᱠᱟᱛᱮ ᱚᱱᱟ ᱫᱚ ᱦᱚᱞᱚᱝ ᱠᱚ ᱥᱤᱸᱫᱩᱨ ᱠᱚᱠᱚ ᱪᱩᱰᱟᱹᱜᱟᱜᱼᱟ ᱠᱚ᱾ ᱚᱱᱟ ᱯᱚᱨᱮ ᱠᱟᱛᱮ ᱤᱱᱟᱹ ᱦᱤᱞᱳᱜ ᱫᱚ ᱦᱚᱨ ᱟᱲᱟᱜ ᱦᱤᱥᱟᱹᱵ ᱛᱮ ᱱᱟᱭᱠᱮ ᱟᱨ ᱤᱭᱟᱹ ᱱᱟᱦᱟᱜ ᱱᱩᱭ ᱢᱟᱹᱡᱷᱤ ᱵᱟᱨᱭᱟ ᱪᱷᱟᱴᱠᱟ ᱨᱮ ᱱᱟᱦᱟᱜ ᱰᱟᱹᱝᱨᱤ ᱠᱚ ᱠᱷᱩᱱᱴᱟᱹᱣ ᱠᱚᱣᱟ᱾ ᱛᱟᱨ ᱢᱟᱱᱮ ᱟᱠᱚ ᱫᱚ ᱦᱚᱨ ᱠᱚ ᱟᱲᱟᱜᱮᱜᱼᱟ᱾ ᱤᱱᱟᱹ ᱦᱤᱞᱳᱜ ᱦᱚᱨ ᱠᱚ ᱟᱲᱟᱜ ᱠᱮᱫ ᱠᱷᱟᱱ ᱮᱴᱟᱜ ᱦᱚᱲ ᱠᱚᱦᱚᱸ ᱠᱚ ᱤᱭᱟᱹ ᱫᱟᱲᱮᱭᱟᱜ ᱠᱚᱣᱟ᱾ ᱚᱱᱟ ᱯᱚᱨᱮ ᱠᱟᱛᱮ ᱫᱚ ᱛᱮᱥᱟᱨ ᱦᱤᱞᱳᱜ ᱢᱟ ᱱᱟᱦᱟᱜ ᱟᱲᱟᱜ ᱫᱤᱱ ᱠᱟᱱᱟ᱾ ᱟᱲᱟᱜ ᱫᱤᱱ ᱦᱚᱸ ᱚᱱᱠᱟ ᱜᱮ ᱥᱮᱛᱟᱜ ᱠᱷᱚᱱᱮ ᱦᱚᱦᱚᱭᱟ ᱩᱱᱤ ᱤᱭᱟᱹ ᱡᱚᱜᱽ ᱢᱟᱹᱡᱷᱤ ᱡᱮ ᱤᱭᱟᱹ ᱰᱚᱰᱷᱟᱜ ᱞᱟᱭ ᱯᱮ, ᱠᱷᱩᱱᱴᱤ ᱵᱤᱫ ᱯᱮ᱾ ᱤᱱᱟᱹ ᱦᱤᱞᱳᱜ ᱦᱚᱸ ᱵᱚᱸᱜᱟ ᱫᱚᱠᱚ ᱩᱢ ᱠᱚᱜᱮᱭᱟ᱾ ᱤᱭᱟᱹ ᱦᱤᱞᱳᱜ, ᱟᱲᱟᱜ ᱦᱤᱞᱳᱜ ᱦᱚᱸ ᱵᱚᱸᱜᱟ ᱚᱱᱠᱟ ᱜᱮ ᱟᱨᱦᱚᱸ ᱡᱟᱠ ᱡᱚᱢᱚᱠ ᱠᱟᱛᱮᱫ ᱠᱚ ᱨᱩ ᱨᱩ ᱛᱮᱠᱚ ᱤᱫᱤ ᱠᱚᱣᱟ ᱠᱚ, ᱵᱚᱸᱜᱟ ᱠᱚ ᱩᱢ ᱵᱟᱲᱟ ᱟᱹᱜᱩ ᱠᱚᱣᱟ ᱠᱚ᱾ ᱚᱱᱟ ᱯᱚᱨᱮ ᱠᱟᱛᱮ ᱠᱷᱩᱱᱴᱤ ᱵᱤᱫ ᱞᱟᱹᱜᱤᱫ ᱮ ᱦᱚᱦᱚᱭᱟ᱾ ᱟᱨ ᱫᱷᱟᱣᱟ ᱤᱭᱟᱹ ᱞᱟᱹᱜᱤᱫ ᱦᱚᱸᱭ ᱦᱚᱦᱚ ᱟᱠᱚᱣᱟ, ᱡᱮ ᱡᱟᱦᱟᱸᱭ ᱠᱚ ᱫᱷᱟᱣᱟ ᱵᱟᱯᱮ ᱤᱨ ᱟᱠᱟᱜᱼᱟ, ᱩᱱᱠᱩ ᱠᱚ ᱤᱭᱟᱹᱭ ᱯᱮ᱾ ᱚᱱᱟ ᱯᱚᱨᱮ ᱠᱟᱛᱮ ᱛᱟᱭᱚᱢ ᱫᱚ ᱚᱱᱮ ᱫᱷᱟᱣᱟ ᱯᱮᱴᱮᱨ ᱞᱟᱹᱜᱤᱫ ᱛᱮ, ᱠᱷᱩᱱᱴᱟᱹᱣ ᱥᱟᱯᱲᱟᱣ ᱞᱟᱹᱜᱤᱫ ᱛᱮ ᱫᱷᱟᱣᱟ ᱚᱲᱟᱜ ᱚᱲᱟᱜ ᱠᱚ ᱯᱮᱴᱮᱨᱟᱠᱚ, ᱤᱭᱟᱹ ᱢᱟᱹᱡᱷᱤ ᱢᱚᱬᱮ ᱦᱚᱲ ᱜᱮ, ᱟᱹᱛᱩ ᱦᱚᱲ ᱠᱚ ᱢᱟᱹᱡᱷᱤ ᱢᱚᱬᱮ ᱦᱚᱲ ᱤᱭᱟᱹ ᱠᱟᱛᱮ ᱫᱷᱟᱣᱟ ᱠᱚ ᱵᱮᱱᱟᱣᱟᱠᱚ ᱡᱚᱛᱚ ᱚᱲᱟᱜ ᱨᱮ᱾ ᱵᱮᱱᱟᱣ ᱠᱟᱛᱮ ᱛᱟᱭᱚᱢ ᱫᱚᱠᱚ ᱥᱮᱱ ᱤᱫᱤᱜᱼᱟ᱾ ᱚᱱᱠᱟᱛᱮ ᱯᱩᱨᱟᱹ ᱟᱹᱛᱩ ᱯᱩᱨᱟᱹᱣᱮᱱ ᱠᱷᱟᱱ ᱛᱟᱭᱚᱢ ᱫᱚ ᱟᱨᱦᱚᱸ ᱠᱷᱩᱱᱴᱟᱹᱣ ᱞᱟᱹᱜᱤᱫ ᱛᱮ ᱟᱨᱦᱚᱸ ᱢᱟᱹᱡᱷᱤ ᱤᱭᱟᱹ ᱫᱚᱭ ᱦᱚᱦᱚᱭᱟ, ᱢᱟᱹᱡᱷᱤ ᱫᱚᱭ ᱦᱚᱦᱚᱭᱟ, ᱠᱷᱩᱱᱴᱟᱹᱣ ᱞᱟᱹᱜᱤᱫ ᱰᱟᱹᱝᱨᱤ ᱚᱰᱚᱠ ᱠᱚᱯᱮ᱾ ᱮᱱᱠᱷᱟᱱ ᱟᱨᱦᱚᱸ ᱠᱷᱩᱱᱴᱟᱹᱣ ᱞᱟᱹᱜᱤᱫ ᱰᱟᱹᱝᱨᱤ ᱠᱚ ᱤᱭᱟᱹ ᱠᱚᱣᱟ, ᱠᱷᱩᱱᱴᱟᱹᱣ ᱠᱚᱣᱟ ᱠᱚ᱾ ᱚᱱᱟ ᱯᱚᱨᱮ ᱠᱟᱛᱮ ᱫᱚ ᱤᱭᱟᱹᱭᱮᱱᱟ, ᱱᱚᱣᱟ ᱦᱳᱭ ᱚᱱᱮ ᱠᱷᱩᱱᱴᱤ ᱠᱚ ᱵᱤᱫᱟ, ᱚᱸᱰᱮ ᱠᱚ ᱚᱞᱟᱠᱚ, ᱤᱭᱟᱹᱭᱟᱠᱚ᱾ ᱟᱨᱚ ᱦᱟᱴᱟᱜ ᱟᱱᱛᱮ ᱠᱩᱲᱤ ᱦᱚᱯᱚᱱ ᱪᱩᱢᱟᱹᱲᱟ ᱠᱚᱠᱚ ᱚᱰᱚᱠ ᱠᱚᱜᱼᱟ ᱠᱚ᱾ ᱚᱱᱠᱟ ᱚᱱᱠᱟ ᱠᱟᱛᱮ ᱛᱟᱭᱚᱢ ᱫᱚ ᱡᱚᱛᱚ ᱠᱚ ᱠᱷᱩᱱᱴᱟᱹᱣ ᱦᱩᱭ ᱠᱮᱫ ᱠᱚ ᱠᱷᱟᱱ ᱯᱮ ᱫᱷᱟᱣ ᱠᱚ ᱠᱷᱩᱱᱴᱟᱹᱣ ᱠᱚᱣᱟ, ᱟᱬᱜᱚ ᱨᱟᱠᱟᱵ ᱟᱠᱚ ᱯᱮ ᱫᱷᱟᱣ᱾ ᱚᱱᱟ ᱯᱚᱨᱮ ᱛᱟᱭᱚᱢ ᱫᱚᱠᱚ ᱟᱲᱟᱜ ᱠᱚᱣᱟ ᱠᱚ᱾ ᱟᱲᱟᱜ ᱠᱟᱛᱮ ᱫᱚᱥᱟᱨ ᱦᱤᱞᱳᱜ, ᱚᱱᱮ ᱪᱳᱛᱷᱟ ᱦᱤᱞᱳᱜ ᱢᱟ ᱱᱟᱦᱟᱜ ᱢᱤᱫᱴᱟᱝ ᱤᱭᱟᱹ ᱠᱟᱱᱟ, ᱡᱟᱡᱮᱞᱮ ᱠᱟᱱᱟ, ᱡᱟᱡᱮᱞᱮ ᱦᱟᱺᱰᱤ ᱠᱚ ᱧᱩᱭᱟ᱾ ᱤᱭᱟᱹᱭᱟ, ᱧᱩ ᱠᱟᱛᱮ, ᱢᱟᱱᱮ ᱢᱟᱲᱟᱝ ᱥᱮᱨᱢᱟ ᱦᱟᱸᱜ ᱡᱟᱡᱮᱞᱮ ᱦᱟᱺᱰᱤ ᱠᱚ ᱧᱩᱭᱟ᱾ ᱟᱨ ᱚᱱᱟ ᱯᱚᱨᱮ ᱠᱟᱛᱮ ᱟᱹᱛᱩ ᱟᱹᱛᱩ ᱪᱮᱛᱟᱱ ᱴᱚᱞᱟ ᱠᱷᱚᱱ ᱞᱟᱛᱟᱨ ᱴᱚᱞᱟ ᱫᱷᱟᱹᱨᱤᱡ ᱯᱩᱨᱟᱹ ᱠᱚ ᱡᱟᱡᱽᱞᱮᱭᱟᱠᱚ᱾ ᱠᱚᱲᱟ ᱠᱚ ᱠᱩᱲᱤ ᱠᱚ ᱢᱮᱥᱟ ᱠᱟᱛᱮ ᱡᱟᱡᱽᱞᱮᱭᱟᱠᱚ᱾ ᱚᱠᱚᱭ ᱫᱚ ᱱᱟᱦᱟᱜ ᱱᱚᱝᱠᱟ ᱦᱚᱸ ᱢᱮᱱᱟᱜ ᱠᱚᱣᱟ ᱡᱮ ᱡᱟᱡᱽᱞᱮ ᱠᱚ ᱞᱟᱹᱜᱤᱫ ᱢᱤᱫᱴᱟᱝ ᱠᱚᱸᱦᱰᱟ ᱠᱚ ᱫᱚᱦᱚ ᱠᱟᱜᱼᱟ, ᱦᱚᱛᱚᱫ ᱠᱚ ᱫᱚᱦᱚ ᱠᱟᱜᱼᱟ, ᱟᱹᱞᱩ, ᱡᱟᱦᱟᱸ ᱜᱮ ᱡᱟᱦᱟᱸ ᱢᱮᱱᱟᱜ, ᱪᱟᱣᱞᱮ ᱠᱚ ᱮᱢᱟ ᱠᱚᱣᱟ, ᱡᱟᱦᱟᱱᱟᱜ ᱜᱮ ᱱᱟᱜ, ᱢᱟᱱᱮ ᱚᱱᱮ ᱥᱚᱲᱮ ᱡᱚᱢᱟ ᱛᱟᱠᱚ, ᱚᱱᱟ ᱞᱟᱹᱜᱤᱫ ᱛᱮ ᱤᱭᱟᱹᱭᱟᱠᱚ, ᱢᱟᱱᱮ ᱮᱢᱟ ᱠᱚᱣᱟ ᱠᱚ᱾ ᱟᱹᱰᱤ ᱚᱱᱮ ᱡᱟᱡᱽᱞᱮ ᱨᱮᱠᱚ ᱠᱷᱟᱣᱟᱣ ᱠᱚᱣᱟ, ᱚᱱᱟ ᱫᱚ ᱟᱹᱰᱤ ᱥᱩᱵᱷᱚ ᱠᱚ ᱢᱟᱱᱟᱣᱟ᱾ ᱟᱨ ᱫᱚᱥᱟᱨ ᱦᱤᱞᱳᱜ ᱫᱚ, ᱚᱱᱮ ᱯᱟᱪᱩᱣᱟ ᱦᱤᱞᱳᱜ ᱫᱚ ᱞᱩᱛᱩᱨ ᱛᱮᱵᱮᱫ ᱦᱟᱺᱰᱤ ᱤᱭᱟᱹ ᱨᱮ, ᱚᱱᱟ ᱤᱭᱟᱹ ᱨᱮ, ᱱᱚᱣᱟ ᱡᱚᱜᱽ ᱢᱟᱹᱡᱷᱤᱭᱟᱜ ᱚᱲᱟᱜ ᱨᱮᱠᱚ ᱧᱩᱭᱟ᱾ ᱟᱨ ᱡᱟᱦᱟᱸ ᱠᱚ ᱤᱭᱟᱹ ᱠᱚᱜᱼᱟ, ᱚᱱᱟ ᱫᱚ ᱠᱚ ᱡᱟᱡᱽᱞᱮ ᱟᱹᱜᱩ ᱠᱟᱜᱼᱟ, ᱚᱱᱟ ᱫᱚ ᱥᱚᱲᱮ ᱵᱟᱲᱟ ᱠᱟᱛᱮ ᱴᱚᱞᱟ ᱯᱟᱲᱟ ᱨᱮ ᱡᱚᱛᱚ ᱦᱚᱲ ᱦᱚᱦᱚ ᱵᱟᱲᱟ ᱠᱟᱛᱮ ᱠᱚ ᱡᱚᱢ ᱦᱟᱹᱴᱤᱧ ᱟᱠᱚ᱾ ᱵᱟᱥ, ᱱᱤᱱᱟᱹᱜ ᱨᱮᱜᱮ ᱞᱤᱧ ᱢᱩᱪᱟᱹᱫᱮᱜᱼᱟ, ᱱᱤᱱᱟᱹᱜ ᱜᱮᱞᱤᱧ ᱵᱟᱲᱟᱭ ᱟᱠᱟᱫᱼᱟ᱾ ᱟᱹᱰᱤ ᱟᱹᱰᱤ ᱥᱟᱨᱦᱟᱣ, ᱢᱟᱢᱤ, ᱟᱹᱰᱤ ᱱᱟᱯᱟᱭ᱾ ᱟᱹᱰᱤ ᱠᱤᱪᱷᱩ ᱟᱹᱵᱤᱱ ᱠᱷᱚᱱ ᱞᱮ ᱪᱮᱫ ᱤᱫᱤ ᱟᱠᱟᱫ, ᱪᱮᱫ ᱤᱫᱤᱭᱮᱫ ᱜᱮᱭᱟᱞᱮ᱾ ᱛᱚ ᱚᱱᱟᱛᱮ ᱱᱟᱜ ᱟᱵᱚ ᱡᱚᱛᱚ ᱦᱚᱲᱟᱜ ᱜᱮ ᱯᱟᱹᱛᱭᱟᱹᱣ ᱢᱮᱱᱟᱜᱼᱟ ᱟᱹᱵᱤᱱ ᱴᱷᱮᱱ, ᱚᱱᱟᱛᱮ ᱱᱟᱜ ᱥᱮᱬᱟ ᱦᱚᱲ ᱦᱤᱥᱟᱹᱵ ᱛᱮ ᱚᱱᱟ ᱞᱟᱹᱭ ᱥᱚᱫᱚᱨ ᱨᱮᱭᱟᱜ ᱫᱟᱣ ᱵᱤᱱ ᱧᱟᱢ ᱠᱮᱜᱼᱟ ᱟᱨ ᱟᱹᱰᱤ ᱪᱮᱦᱨᱟ ᱵᱤᱱ ᱞᱟᱹᱭ ᱥᱚᱫᱚᱨ ᱠᱮᱜᱼᱟ᱾ ᱟᱨ ᱥᱟᱶᱛᱮ ᱫᱷᱩᱱᱤ ᱦᱚᱯᱚᱱ ᱵᱟ ᱛᱤᱠᱤᱱ ᱦᱚᱸ ᱟᱹᱰᱤ ᱱᱟᱯᱟᱭ ᱠᱤᱱ ᱞᱟᱹᱭ ᱤᱫᱤ ᱠᱮᱜᱼᱟ ᱠᱤ ᱱᱟᱜ ᱟᱠᱚ ᱡᱟᱦᱟᱸ ᱞᱮᱠᱟ ᱚᱱᱛᱮ ᱥᱚᱦᱨᱟᱭ ᱪᱮ ᱥᱟᱠᱨᱟᱛᱚᱜ ᱠᱟᱱᱟ ᱠᱚ, ᱚᱱᱟ ᱦᱚᱸᱵᱚᱱ ᱵᱟᱲᱟᱭ ᱧᱟᱢ ᱠᱮᱜᱼᱟ᱾ ᱛᱚ ᱟᱹᱵᱤᱱ ᱵᱟᱱᱟ ᱦᱚᱲ ᱜᱮ ᱱᱟᱦᱟᱜ ᱟᱞᱮ ᱜᱨᱩᱯ ᱯᱟᱦᱴᱟ ᱢᱮᱢᱵᱟᱨ ᱠᱷᱚᱱ ᱡᱚᱛᱚ ᱦᱚᱲ ᱯᱟᱦᱴᱟ ᱠᱷᱚᱱ ᱟᱹᱰᱤ ᱥᱟᱨᱦᱟᱣ᱾ ᱱᱚᱣᱟ ᱵᱷᱤᱰᱤᱭᱳ ᱧᱮᱞ ᱠᱟᱛᱮ ᱟᱵᱚᱣᱟᱜ ᱥᱚᱢᱟᱡᱽ ᱨᱮᱵᱚᱱ ᱧᱮᱞ ᱫᱟᱲᱮᱭᱟᱜᱼᱟ ᱡᱮ ᱠᱩᱲᱤ ᱦᱚᱯᱚᱱ ᱥᱮ ᱛᱤᱨᱞᱟᱹ ᱠᱚᱣᱟᱜ ᱛᱤᱱᱟᱹᱜ ᱤᱢᱯᱚᱨᱴᱮᱱᱴ ᱡᱟᱭᱜᱟ ᱠᱟᱱᱟ᱾ ᱢᱟᱱᱮ ᱟᱵᱚᱣᱟᱜ ᱡᱟᱦᱟᱸ ᱛᱤᱱᱟᱹᱜ ᱜᱮ ᱵᱚᱸᱜᱟ ᱵᱩᱨᱩ ᱠᱟᱹᱢᱤ ᱦᱚᱨᱟ ᱡᱟᱦᱟᱸ ᱜᱮ ᱢᱮᱱᱟᱜᱼᱟ, ᱢᱟᱱᱮ ᱟᱵᱚ ᱛᱤᱨᱞᱟᱹ ᱥᱮ ᱠᱩᱲᱤ ᱦᱚᱯᱚᱱ ᱠᱚ ᱤᱫᱤ ᱠᱟᱛᱮᱱ ᱜᱮ ᱡᱚᱛᱚᱣᱟᱜ ᱥᱩᱥᱟᱹᱨᱚᱜᱼᱟ᱾ ᱩᱱᱠᱩ ᱡᱩᱫᱤ ᱵᱟᱠᱚ ᱛᱟᱦᱮᱱᱟ ᱡᱟᱦᱟᱸ ᱚᱲᱟᱜ ᱨᱮ, ᱮᱱᱠᱷᱟᱱ ᱚᱱᱟ ᱚᱲᱟᱜ ᱨᱮᱫᱚ ᱠᱟᱹᱢᱤ ᱦᱚᱨᱟ ᱞᱟᱹᱜᱤᱫ ᱛᱮ ᱟᱹᱰᱤ ᱜᱮ ᱚᱥᱩᱵᱤᱫᱷᱟᱜᱼᱟ᱾ ᱛᱚ ᱱᱚᱜᱼᱚᱭ ᱡᱟᱦᱟᱸ ᱜᱮ ᱯᱟᱨᱟᱵᱽ, ᱡᱟᱦᱟᱸ ᱜᱮ ᱟᱵᱚᱣᱟᱜ ᱠᱟᱹᱢᱤ ᱦᱚᱨᱟ ᱢᱮᱱᱟᱜᱼᱟ ᱥᱚᱢᱟᱡᱽ ᱨᱮᱱᱟᱜ, ᱡᱚᱛᱚ ᱨᱮᱜᱮ ᱛᱤᱨᱞᱟᱹᱣᱟᱜ ᱫᱚ ᱟᱹᱰᱤ ᱤᱢᱯᱚᱨᱴᱮᱱᱴ ᱨᱳᱞ ᱠᱟᱱᱟ ᱟᱵᱚ ᱥᱚᱢᱟᱡᱽ ᱨᱮ, ᱟᱨ ᱱᱚᱣᱟ ᱫᱚ ᱟᱹᱰᱤ ᱥᱚᱨᱮᱥᱟ ᱟᱵᱚ ᱥᱚᱢᱟᱡᱽ ᱞᱟᱹᱜᱤᱫ ᱛᱮ᱾ ᱦᱳᱭ, ᱟᱨᱚᱧ ᱦᱮᱡ ᱮᱱᱟ ᱱᱟ, ᱟᱨᱦᱚᱸ ᱱᱤᱛᱚᱝ ᱦᱚᱸ ᱵᱟᱞᱮ ᱛᱷᱤᱨ ᱟᱠᱟᱱᱟ, ᱱᱤᱛᱚᱝ ᱦᱚᱸ ᱛᱟᱞᱮ ᱢᱮᱱᱟᱜ ᱜᱮᱭᱟ᱾ ᱛᱚ ᱫᱮᱞᱟ ᱵᱚᱱ ᱧᱮᱞᱟ ᱱᱤᱛᱚᱝ ᱫᱚᱞᱮ ᱪᱮᱫ ᱞᱮ ᱪᱮᱠᱟ ᱟᱠᱟᱜᱼᱟ᱾ ᱪᱮᱛᱟᱱ ᱛᱚᱞᱟ᱾ ᱟᱞᱮ ᱢᱟ ᱜᱟᱹᱭ ᱠᱚ ᱛᱚᱞᱮ ᱠᱟᱱ, ᱪᱮᱛᱟᱱ ᱴᱚᱞᱟ ᱨᱮᱢᱟ ᱜᱟᱹᱭ ᱠᱚ ᱛᱚᱞᱮ ᱠᱟᱱ᱾ ᱪᱮᱛᱟᱱ ᱴᱚᱞᱟ ᱨᱮᱢᱟ ᱜᱟᱹᱭ ᱠᱚ ᱛᱚᱞᱮ ᱠᱟᱱ᱾ ᱞᱟᱛᱟᱨ ᱴᱚᱞᱟ ᱨᱮᱢᱟ ᱠᱟᱰᱟ ᱠᱚ ᱛᱚᱞᱮ ᱠᱟᱱ᱾ ᱞᱟᱛᱟᱨ ᱴᱚᱞᱟ ᱨᱮᱢᱟ ᱠᱟᱰᱟ ᱠᱚ ᱛᱚᱞᱮ ᱠᱟᱱ᱾ ᱜᱟᱹᱭ ᱠᱚ ᱛᱚᱞᱮ ᱠᱟᱱ ᱫᱚ ᱛᱚᱲᱮ ᱥᱩᱛᱟᱹᱢ ᱛᱮ᱾ ᱜᱟᱹᱭ ᱠᱚ ᱛᱚᱞᱮ ᱠᱟᱱ ᱫᱚ ᱛᱚᱲᱮ ᱥᱩᱛᱟᱹᱢ ᱛᱮ᱾ ᱜᱟᱹᱭ ᱠᱚ ᱛᱚᱞᱮ ᱠᱟᱱ ᱫᱚ ᱛᱚᱲᱮ ᱥᱩᱛᱟᱹᱢ ᱛᱮ᱾ ᱠᱟᱰᱟ ᱠᱚ ᱛᱚᱞᱮ ᱠᱟᱱ ᱫᱚ ᱡᱟᱱᱦᱤ ᱵᱟᱵᱟᱨ ᱛᱮ᱾ ᱠᱟᱰᱟ ᱠᱚ ᱛᱚᱞᱮ ᱠᱟᱱ ᱫᱚ ᱡᱟᱱᱦᱤ ᱵᱟᱵᱟᱨ ᱛᱮ᱾ ᱠᱟᱰᱟ ᱠᱚ ᱛᱚᱞᱮ ᱠᱟᱱ ᱫᱚ ᱡᱟᱱᱦᱤ ᱵᱟᱵᱟᱨ ᱛᱮ᱾ ᱪᱮᱛᱟᱱ ᱴᱚᱞᱟ ᱨᱮᱢᱟ ᱜᱟᱹᱭ ᱠᱚ ᱛᱚᱞᱮ ᱠᱟᱱ᱾ ᱪᱮᱛᱟᱱ ᱴᱚᱞᱟ ᱨᱮᱢᱟ ᱜᱟᱹᱭ ᱠᱚ ᱛᱚᱞᱮ ᱠᱟᱱ᱾ ᱞᱟᱛᱟᱨ ᱴᱚᱞᱟ ᱨᱮᱢᱟ ᱠᱟᱰᱟ ᱠᱚ ᱛᱚᱞᱮ ᱠᱟᱱ᱾ ᱞᱟᱛᱟᱨ ᱴᱚᱞᱟ ᱨᱮᱢᱟ ᱠᱟᱰᱟ ᱠᱚ ᱛᱚᱞᱮ ᱠᱟᱱ᱾ ᱜᱟᱹᱭ ᱠᱚ ᱮᱱᱮᱡᱟᱭ ᱫᱚ ᱫᱷᱩᱲᱤ ᱫᱚᱭ ᱚᱴᱟᱝᱟ᱾ ᱜᱟᱹᱭ ᱠᱚ ᱮᱱᱮᱡᱟᱭ ᱫᱚ ᱫᱷᱩᱲᱤ ᱫᱚᱭ ᱚᱴᱟᱝᱟ᱾ ᱠᱟᱰᱟ ᱫᱚᱭ ᱮᱱᱮᱡ ᱟᱫᱚ ᱦᱟᱥᱟ ᱫᱚᱭ ᱞᱚᱠᱟᱭᱟ᱾ ᱠᱟᱰᱟ ᱫᱚᱭ ᱮᱱᱮᱡ ᱟᱫᱚ ᱦᱟᱥᱟ ᱫᱚᱭ ᱞᱚᱠᱟᱭᱟ᱾ ᱜᱟᱹᱭ ᱠᱚ ᱛᱚᱞᱮ ᱠᱟᱱ ᱫᱚ ᱴᱚᱰᱮ ᱥᱩᱛᱟᱹᱢ ᱛᱮ᱾ ᱜᱟᱹᱭ ᱠᱚ ᱛᱚᱞᱮ ᱠᱟᱱ ᱫᱚ ᱴᱚᱰᱮ ᱥᱩᱛᱟᱹᱢ ᱛᱮ᱾ ᱠᱟᱰᱟ ᱜᱟᱹᱭ ᱛᱚᱞᱮ ᱠᱟᱱ ᱡᱟᱹᱲᱤ ᱵᱟᱵᱮᱨ ᱛᱮ᱾ ᱠᱟᱰᱟ ᱜᱟᱹᱭ ᱛᱚᱞᱮ ᱠᱟᱱ ᱫᱚ ᱡᱟᱹᱲᱤ ᱵᱟᱵᱮᱨ ᱛᱮ᱾ ᱜᱟᱹᱭ ᱫᱚᱭ ᱮᱱᱮᱡ ᱟᱫᱚ ᱫᱷᱩᱲᱤ ᱫᱚᱭ ᱞᱚᱠᱟᱭᱟ᱾ ᱜᱟᱹᱭ ᱫᱚᱭ ᱮᱱᱮᱡ ᱟᱫᱚ ᱫᱷᱩᱲᱤ ᱫᱚᱭ ᱞᱚᱠᱟᱭᱟ᱾ ᱠᱟᱰᱟᱭ ᱮᱱᱮᱡ ᱟᱫᱚ ᱦᱟᱥᱟ ᱫᱚᱭ ᱞᱚᱠᱟᱭᱟ᱾ ᱠᱟᱰᱟᱭ ᱮᱱᱮᱡ ᱟᱫᱚ ᱦᱟᱥᱟ ᱫᱚᱭ ᱞᱚᱠᱟᱭᱟ᱾ ᱱᱟᱣᱟ ᱦᱟᱴᱟᱜ ᱱᱟᱭᱚ ᱠᱤᱨᱤᱧ ᱟᱹᱧ ᱢᱮ᱾ ᱱᱟᱣᱟ ᱦᱟᱴᱟᱜ ᱱᱟᱭᱚ ᱠᱤᱨᱤᱧ ᱟᱹᱧ ᱢᱮ᱾ ᱤᱧ ᱪᱟᱞᱟᱜᱼᱟ ᱜᱟᱹᱭ ᱠᱚ ᱪᱩᱢᱟᱹᱲᱟ᱾ ᱤᱧ ᱪᱟᱞᱟᱜᱼᱟ ᱱᱟᱭᱚ ᱜᱟᱹᱭ ᱠᱚ ᱪᱩᱢᱟᱹᱲᱟ᱾ ᱤᱧ ᱪᱟᱞᱟᱜᱼᱟ ᱱᱟᱭᱚ ᱜᱟᱹᱭ ᱠᱚ ᱪᱩᱢᱟᱹᱲᱟ᱾ ᱤᱧ ᱪᱟᱞᱟᱜᱼᱟ ᱱᱟᱭᱚ᱾ ᱮᱠᱫᱚᱢ ᱥᱚᱦᱨᱟᱭ, ᱥᱟᱹᱨᱤ ᱥᱚᱦᱨᱟᱭ ᱞᱮᱠᱟ ᱵᱩᱡᱷᱟᱹᱣ ᱮᱱᱟ᱾ ᱟᱨ ᱱᱚᱣᱟ ᱨᱮ ᱥᱩᱵᱷᱟᱥᱤᱱᱤ ᱛᱤᱠᱤᱱ ᱟᱹᱰᱤ ᱟᱹᱰᱤ ᱥᱟᱨᱦᱟᱣ, ᱡᱟᱦᱟᱸ ᱠᱤᱱ ᱮᱰᱤᱴᱤᱝ ᱟᱠᱟᱫ, ᱟᱹᱰᱤ ᱠᱤᱱ ᱵᱟᱱᱟ ᱦᱚᱲ ᱜᱮ ᱱᱟᱜ, ᱠᱤᱥᱟᱱ ᱠᱩᱢᱟᱝ ᱛᱤᱠᱤᱱ ᱟᱨ ᱥᱩᱵᱷᱟᱥᱤᱱᱤ ᱡᱤ ᱛᱤᱠᱤᱱ, ᱵᱟᱱᱟ ᱦᱚᱲ ᱠᱤᱱ ᱪᱷᱩᱴᱟᱹᱣ ᱞᱮᱱᱟ, ᱢᱟᱱᱮ, I mean, at last moment ᱡᱟᱦᱟᱸ ᱞᱮᱠᱟ ᱵᱚᱱ ᱰᱤᱥᱟᱭᱤᱰ ᱠᱮᱭᱟ ᱟᱨ ᱟᱹᱵᱤᱱ ᱵᱤᱱ ᱪᱷᱩᱴᱟᱹᱣ ᱮᱱᱟ ᱟᱨ ᱚᱱᱟ ᱵᱤᱱ ᱥᱟᱯᱲᱟᱣ ᱠᱟᱛᱮ ᱵᱤᱱ ᱦᱮᱡ ᱮᱱᱟ, ᱥᱚᱫᱚᱨ ᱠᱮᱭᱟ ᱵᱤᱱ ᱟᱹᱰᱤ ᱱᱟᱯᱟᱭ ᱛᱮ᱾ ᱵᱟᱱᱟ ᱦᱚᱲ ᱜᱮ ᱟᱹᱰᱤ ᱟᱹᱰᱤ ᱥᱟᱨᱦᱟᱣ᱾ ᱟᱨ ᱫᱷᱚᱱᱚᱱᱡᱚᱭ ᱠᱩᱢᱟᱝ ᱮᱠᱫᱚᱢ ᱯᱩᱨᱟᱹ ᱥᱩᱯᱟᱨ ᱥᱴᱟᱨ ᱠᱟᱱᱟ ᱵᱮᱱ ᱟᱵᱮᱱ᱾ ᱟᱨ ᱥᱟᱶᱛᱮ ᱥᱚᱢᱟᱭ ᱵᱟᱹᱵᱩ ᱦᱚᱸ᱾ ᱥᱟᱶᱛᱮ ᱥᱚᱢᱟᱭ ᱵᱟᱹᱵᱩ ᱛᱤᱠᱤᱱ ᱦᱚᱸ, ᱵᱟᱱᱟ ᱦᱚᱲ ᱜᱮ ᱟᱹᱰᱤ ᱪᱮᱦᱨᱟ ᱠᱤᱱ ᱠᱤᱱ᱾ ᱛᱚ ᱟᱹᱰᱤ ᱱᱟᱯᱟᱭ᱾ ᱢᱟᱱᱮ ᱦᱟᱸᱰᱮ ᱱᱟᱰᱮ ᱮᱠᱫᱚᱢ ᱪᱟᱸᱫᱚ ᱨᱟᱠᱟᱵ ᱠᱷᱚᱱ ᱪᱟᱸᱫᱚ ᱦᱟᱹᱥᱩᱨ ᱫᱷᱟᱹᱵᱤᱡ ᱢᱮᱱᱟᱜ ᱨᱮᱦᱚᱸ ᱱᱚᱝᱠᱟ ᱱᱟᱯᱟᱭ ᱛᱮ ᱱᱚᱣᱟ ᱵᱷᱤᱰᱤᱭᱳ ᱵᱚᱱ ᱵᱮᱱᱟᱣ ᱟᱠᱟᱫᱼᱟ, ᱵᱟᱝ ᱵᱩᱡᱷᱟᱹᱜ ᱠᱟᱱᱟ ᱡᱮ ᱦᱟᱸᱰᱮ ᱱᱟᱰᱮ ᱢᱮᱱᱟᱜ ᱵᱚᱱᱟ, ᱱᱚᱝᱠᱟ ᱵᱩᱡᱷᱟᱹᱜ ᱠᱟᱱᱟ ᱡᱮ ᱟᱹᱰᱤ ᱥᱩᱨ ᱥᱩᱨ ᱜᱮ ᱢᱮᱱᱟᱜ ᱵᱚᱱᱟ, ᱥᱮ ᱪᱮᱫ ᱞᱮᱠᱟ? ᱦᱳᱭ, ᱵᱤᱞᱠᱩᱞ, ᱮᱠᱫᱚᱢ ᱥᱟᱹᱨᱤ ᱜᱮ᱾ ᱟᱨ ᱡᱟᱦᱟᱸ ᱥᱮᱨᱮᱧ ᱨᱮᱭᱟᱜ ᱡᱟᱦᱟᱸ ᱵᱚᱱ ᱮᱦᱚᱵ ᱞᱮᱫᱟ, ᱚᱱᱟ ᱫᱚ ᱛᱟᱞᱟ ᱠᱩᱞᱦᱤ ᱠᱷᱚᱱ ᱜᱮ ᱯᱷᱩᱴᱟᱹᱣ ᱨᱟᱠᱟᱵ ᱟᱠᱟᱱᱟ, ᱚᱱᱠᱟ ᱵᱩᱡᱷᱟᱹᱜ ᱠᱟᱱᱟ᱾ ᱟᱨ ᱚᱱᱟ ᱡᱟᱦᱟᱸ ᱯᱷᱩᱴᱟᱹᱣ ᱨᱟᱠᱟᱵ ᱟᱠᱟᱱᱟ, ᱚᱱᱟ ᱜᱚᱴᱟ ᱜᱮ ᱯᱟᱥᱱᱟᱣ ᱟᱠᱟᱱᱟ, ᱟᱹᱰᱤ ᱪᱮᱦᱨᱟ ᱜᱮ ᱟᱸᱡᱚᱢ ᱮᱱᱟ᱾ ᱛᱚ ᱚᱱᱟ ᱞᱟᱹᱜᱤᱫ ᱡᱚᱛᱚ ᱠᱚᱜᱮ ᱟᱹᱰᱤ ᱟᱹᱰᱤ ᱥᱟᱨᱦᱟᱣ᱾ ᱟᱨ ᱛᱟᱞᱟ ᱠᱩᱞᱦᱤ ᱜᱮ, ᱟᱹᱛᱩ ᱨᱮᱢᱟ ᱛᱟᱞᱟ ᱠᱩᱞᱦᱤ ᱜᱮ ᱟᱠᱷᱲᱟ, ᱟᱫᱚ ᱟᱠᱷᱲᱟ ᱠᱷᱚᱱ ᱜᱮ ᱮᱦᱚᱵ ᱟᱠᱟᱱᱟ᱾ ᱚᱱᱟ ᱠᱟᱛᱷᱟ ᱠᱟᱱ ᱜᱮᱭᱟ, ᱟᱠᱷᱲᱟ ᱨᱮᱜᱮ ᱨᱟᱹᱥᱠᱟᱹ ᱨᱚᱢᱚᱡᱽ ᱢᱮᱱᱟᱜ ᱵᱚᱱᱟ ᱡᱚᱛᱚ ᱦᱚᱲ ᱜᱮ᱾ ᱟᱨ ᱚᱸᱰᱮ ᱜᱮᱵᱚᱱ ᱡᱟᱨᱣᱟ ᱟᱠᱟᱱᱟ, ᱡᱟᱦᱟᱸ ᱞᱮᱠᱟ ᱜᱚᱴ ᱵᱚᱱ ᱵᱚᱸᱜᱟᱭᱟ, ᱚᱱᱠᱟ ᱜᱮᱵᱚᱱ ᱡᱟᱨᱣᱟ ᱟᱠᱟᱱᱟ ᱟᱨ ᱚᱱᱟ ᱜᱮᱵᱚᱱ ᱯᱟᱥᱱᱟᱣ ᱤᱫᱤ ᱟᱠᱟᱫᱟ᱾ ᱟᱹᱰᱤ ᱟᱹᱰᱤ ᱥᱟᱨᱦᱟᱣ᱾